ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱮᱣᱜᱷᱚᱨ ᱮᱭᱟᱨᱯᱳᱨᱴ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨ ᱥᱚᱫᱚᱨ ᱞᱟᱹᱜᱤᱫ ᱯᱨᱮᱥ ᱠᱚᱱᱯᱷᱟᱨᱮᱱᱥ ᱫᱚᱦᱚ ᱟᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮ ᱥᱟᱱᱛᱟᱲ ᱜᱚᱨᱚᱵᱟᱱᱟᱜ ᱥᱮᱞᱮᱫ᱾ ᱵᱟᱝᱞᱟ ᱫᱤᱥᱚᱢ ᱨᱮ ᱥᱟᱶᱛᱟ ᱟᱹᱨᱤ ᱞᱟᱠᱪᱟᱨ ᱨᱮᱱᱟᱜ ᱦᱩᱱᱟᱹᱨ ᱢᱚᱨᱡᱟᱫᱟ ᱫᱚᱦᱚᱭ ᱞᱟᱹᱜᱤᱫ ᱥᱟᱱᱛᱟᱲ ᱠᱚᱣᱟᱜ ᱡᱩᱫᱟᱹ ᱢᱤᱫ ᱟᱠᱷᱲᱟ᱾ 11 ᱢᱟᱭᱤᱞ ᱫᱟᱹᱲ ᱦᱮᱯᱨᱟᱣ ᱨᱮ ᱠᱚᱲᱟ ᱦᱚᱯᱚᱱ ᱯᱟᱦᱴᱟ ᱠᱷᱚᱱ ᱯᱳᱭᱞᱳ, ᱠᱩᱲᱤ ᱦᱚᱯᱚᱱ ᱯᱟᱦᱴᱟ ᱠᱷᱚᱱ ᱫᱚᱥᱟᱨ ᱥᱤᱨᱯᱟᱹ ᱫᱚᱠᱤᱱ ᱦᱟᱢᱮᱴ ᱤᱫᱤ ᱠᱮᱫᱟ ᱵᱟᱱᱟᱨ ᱫᱟᱹᱲ ᱠᱷᱮᱞᱳᱸᱰ ᱦᱮᱯᱨᱟᱣ ᱡᱷᱟᱲᱠᱷᱚᱸᱰ ᱯᱚᱱᱚᱛ ᱨᱮᱱ ᱫᱟᱹᱲ ᱵᱤᱨ᱾ ᱟᱹᱫᱤᱵᱟᱹᱥᱤ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱞᱟᱹᱲᱦᱟᱹᱭ ᱞᱮᱱᱟ ᱠᱚ ᱵᱤᱨ ᱥᱤᱫᱩ ᱠᱟᱹᱱᱦᱩ ᱢᱩᱨᱢᱩ ᱛᱟᱠᱚ᱾ ᱛᱮᱦᱮᱧ ᱮᱠᱷᱮᱱ ᱧᱩᱛᱩᱢ ᱥᱩᱢᱩᱝ ᱜᱮ ᱧᱮᱞᱚᱜᱚᱜ ᱠᱟᱱᱟ᱾ ᱩᱭᱦᱟᱹᱨ ᱞᱮᱠᱟᱛᱮ school, college, bus terminal, community hall ᱮᱢᱟᱱ ᱠᱚᱨᱮ ᱧᱩᱛᱩᱢ ᱪᱷᱟᱹᱴᱭᱟᱹᱨ ᱟᱠᱟᱱᱟ᱾ ᱚᱱᱟ ᱨᱮᱦᱚᱸ ᱧᱩᱛᱩᱢ ᱨᱮᱱᱟᱜ ᱵᱟᱱᱟᱱ ᱟᱹᱰᱤ ᱞᱮᱠᱟ ᱜᱮ ᱧᱮᱞᱚᱜᱚᱜᱼᱟ᱾ ᱪᱮᱫᱟᱜ ᱱᱚᱝᱠᱟᱱ ᱫᱚ, ᱪᱮᱫ ᱠᱷᱟᱹᱛᱤᱨ? ᱪᱮᱫ ᱵᱟᱝᱜᱟᱞᱤ ᱥᱮᱫ ᱮᱢᱟᱱ ᱠᱚᱨᱮᱱ ᱧᱩᱛᱩᱢᱟᱱ ᱠᱚᱣᱟᱜ ᱧᱩᱛᱩᱢ ᱦᱚᱸ ᱱᱟᱱᱟᱱ ᱦᱩᱱᱟᱹᱨ ᱚᱞᱚᱜᱚᱜ ᱠᱟᱱᱟ? ᱵᱟᱝᱟ, ᱩᱱᱠᱩᱣᱟᱜ ᱧᱩᱛᱩᱢ ᱨᱮᱱᱟᱜ ᱵᱷᱩᱞ ᱚᱠᱟ ᱨᱮᱦᱚᱸ ᱵᱟᱝ ᱧᱮᱞ ᱧᱟᱢᱚᱜᱼᱟ᱾ ᱚᱱᱟ ᱪᱷᱟᱰᱟ ᱦᱩᱞᱜᱟᱹᱨᱤᱭᱟᱹ ᱠᱚᱣᱟᱜ ᱱᱚᱣᱟ ᱯᱤᱲᱦᱤ ᱨᱮᱱ ᱠᱚ ᱞᱟᱹᱜᱤᱫ ᱥᱚᱨᱠᱟᱨ ᱪᱮᱫ ᱠᱚᱭ ᱪᱮᱠᱟᱣ ᱟᱠᱟᱫᱟ, ᱛᱤᱱᱟᱹᱜ ᱜᱟᱱ ᱢᱮᱫ ᱞᱩᱛᱩᱨ ᱟᱠᱚ ᱠᱟᱱᱟᱭ? ᱟᱹᱰᱤ ᱫᱤᱱ ᱠᱷᱚᱱ ᱜᱮ ᱵᱤᱨ ᱥᱤᱫᱩ ᱠᱟᱹᱱᱦᱩ ᱢᱩᱨᱢᱩ ᱱᱤᱭᱟᱹ ᱯᱤᱲᱦᱤ ᱨᱮᱱ ᱵᱚᱝᱥᱚᱫᱷᱚᱨ ᱠᱚ ᱫᱟᱹᱵᱤ ᱟᱹᱜᱩᱭᱮᱫ ᱠᱟᱱᱟ, ᱫᱮᱣᱜᱷᱚᱨ ᱨᱮᱱᱟᱜ ᱦᱟᱣᱟᱭ ᱟᱰᱰᱟ ᱨᱮᱱᱟᱜ ᱧᱩᱛᱩᱢ ᱵᱤᱨ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨᱚᱜ ᱢᱟ᱾ ᱱᱚᱣᱟ ᱤᱫᱤ ᱠᱟᱛᱮ ᱥᱚᱨᱠᱟᱨ ᱛᱤᱱᱟᱹᱜ ᱜᱟᱱ ᱪᱮᱫ ᱠᱚᱭ ᱪᱮᱠᱟᱣ ᱟᱠᱟᱫᱟ, ᱚᱠᱚ ᱵᱟᱰᱟᱭ? ᱫᱟᱨᱟᱭ ᱠᱟᱱ 17 ᱟᱜᱚᱥᱴ 2021 ᱢᱟᱹᱦᱤᱛ ᱦᱤᱞᱳᱜ 11 ᱴᱟᱲᱟᱝ ᱚᱠᱛᱚ ᱫᱩᱢᱠᱟ ᱨᱮ ᱯᱨᱮᱥ ᱠᱚᱱᱯᱷᱟᱨᱮᱱᱥ ᱫᱚᱦᱚ ᱟᱠᱟᱫᱟᱭ ᱫᱮᱣᱜᱷᱚᱨ ᱮᱭᱟᱨᱯᱳᱨᱴ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨ ᱥᱚᱫᱚᱨ ᱞᱟᱹᱜᱤᱫ᱾ 24 ᱟᱜᱚᱥᱴ 2021 ᱢᱟᱹᱦᱤᱛ ᱦᱤᱞᱳᱜ ᱵᱷᱚᱜᱽᱱᱟᱰᱤᱦᱤ ᱟᱛᱳ ᱢᱟᱹᱡᱷᱤ ᱵᱟᱵᱟ ᱟᱨ ᱟᱛᱳ ᱨᱮᱱ ᱢᱤᱫ ᱫᱩᱯᱲᱩᱵ ᱦᱩᱭ ᱮᱱᱟ᱾ ᱚᱱᱟ ᱫᱩᱯᱲᱩᱵ ᱨᱮ ᱴᱷᱟᱲ ᱜᱚᱴᱟᱣ ᱟᱠᱟᱱ ᱠᱟᱛᱷᱟ ᱠᱚ ᱢᱟᱱᱚᱛᱟᱱ ᱢᱚᱱᱰᱚᱞ ᱢᱩᱨᱢᱩ ᱴᱷᱮᱱ ᱠᱷᱚᱱ ᱜᱮᱵᱚᱱ ᱟᱸᱡᱚᱢ ᱞᱮᱜᱮ᱾ ᱵᱤᱨ ᱥᱟᱹᱦᱤᱫ ᱵᱤᱨ ᱵᱟᱱᱴᱟᱣᱟᱜ ᱟᱹᱛᱩ ᱵᱷᱚᱜᱽᱱᱟᱰᱤ ᱟᱹᱛᱩ ᱨᱮ ᱟᱞᱮ ᱛᱤᱦᱤᱧ ᱞᱮ ᱡᱟᱨᱣᱟ ᱟᱠᱟᱱᱟ᱾ ᱟᱨ ᱛᱤᱦᱤᱧᱟᱜ ᱫᱩᱯᱩᱲᱩᱵ ᱨᱮᱭᱟᱜ ᱟᱫᱷᱭᱚᱠᱥᱛᱟ ᱱᱚᱣᱟ ᱵᱷᱚᱜᱽᱱᱟᱰᱤ ᱟᱛᱳ ᱨᱮᱱ ᱢᱟᱹᱡᱷᱤ ᱵᱟᱵᱟ ᱵᱟᱵᱞᱩ ᱦᱟᱸᱥᱫᱟᱣᱟᱜ ᱟᱫᱷᱭᱚᱠᱥᱛᱟ ᱨᱮ ᱵᱟᱭᱴᱷᱚᱠ ᱦᱩᱭᱱᱟ᱾ ᱟᱨ ᱱᱚᱣᱟ ᱵᱟᱭᱴᱷᱚᱠ ᱨᱮ ᱟᱞᱮ ᱡᱚᱛᱚ ᱟᱛᱳ ᱨᱮᱱ ᱢᱚᱬᱮ ᱠᱚ ᱛᱩᱨᱩᱭ ᱠᱚᱞᱮ ᱥᱚᱦᱚᱨ ᱥᱮᱴᱮᱨ ᱠᱟᱱᱟ, ᱡᱚ ᱟᱞᱮ ᱟᱛᱳ ᱥᱚᱢᱟᱡᱽ ᱨᱮᱭᱟᱜ ᱡᱟᱦᱟᱱᱟᱜ ᱫᱩᱠ ᱟᱨ ᱛᱟᱠᱞᱤᱯ ᱥᱮ ᱟᱵᱚᱨᱮᱱ ᱵᱤᱨ ᱵᱟᱱᱴᱟᱣᱟᱜ ᱩᱭᱦᱟᱹᱨ ᱟᱨ ᱫᱤᱥᱟᱹ ᱥᱮ ᱩᱱᱠᱩᱣᱟᱜ ᱠᱩᱠᱢᱩ ᱪᱤᱠᱟᱛᱮ ᱥᱟᱠᱟᱨᱚᱜ ᱟᱨ ᱟᱵᱚᱣᱟᱜ ᱦᱚᱠ ᱟᱨ ᱚᱫᱷᱤᱠᱟᱨ ᱵᱟᱵᱚᱫ ᱛᱮᱞᱮ ᱛᱤᱦᱤᱧ ᱞᱮ ᱜᱚᱞᱯᱚᱭᱮᱱᱟ, ᱵᱤᱪᱟᱹᱨ ᱠᱮᱫᱟᱞᱮ᱾ ᱚᱱᱟ ᱥᱟᱶ ᱥᱟᱶᱛᱮ ᱛᱤᱦᱤᱧ ᱟᱞᱮ ᱵᱷᱚᱜᱽᱱᱟᱰᱤ ᱨᱮᱱ ᱡᱚᱛᱚ ᱦᱚᱲ ᱞᱮ ᱨᱟᱡᱽ ᱨᱮ ᱢᱩᱠᱷᱭᱚᱢᱚᱱᱛᱨᱤ ᱥᱮ ᱠᱮᱱᱫᱨᱚ ᱨᱮᱱ ᱥᱚᱨᱠᱟᱨ ᱴᱷᱮᱱ ᱞᱮ ᱟᱞᱮ ᱞᱮ ᱢᱮᱱᱫᱟ ᱡᱮ ᱫᱮᱣᱜᱷᱚᱨ ᱨᱮ ᱡᱟᱦᱟᱸ ᱮᱭᱟᱨᱯᱳᱨᱴ ᱵᱮᱱᱟᱣ ᱟᱠᱟᱱ, ᱚᱱᱟ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱢᱩᱨᱢᱩᱣᱟᱜ ᱧᱩᱛᱩᱢ ᱛᱮ ᱦᱩᱭᱩᱜ ᱡᱟᱹᱨᱩᱲ ᱠᱟᱱᱟ᱾ ᱚᱱᱟ ᱤᱭᱟᱹᱛᱮ ᱛᱤᱦᱤᱧ ᱟᱞᱮ ᱵᱷᱚᱜᱽᱱᱟᱰᱤ ᱟᱛᱳ ᱨᱮᱱ ᱡᱚᱛᱚ ᱦᱚᱲ ᱞᱮ ᱥᱚᱦᱚᱨ ᱥᱮᱴᱮᱨ ᱠᱟᱱᱟ᱾ ᱟᱨ ᱵᱟᱲᱟᱭ ᱜᱮᱭᱟᱵᱚᱱ, ᱱᱚᱣᱟ ᱫᱷᱟᱹᱨᱛᱤ ᱞᱟᱹᱜᱤᱫ, ᱱᱚᱣᱟ ᱥᱚᱢᱟᱡᱽ ᱞᱟᱹᱜᱤᱫ, ᱱᱚᱣᱟ ᱫᱮᱥ ᱞᱟᱹᱜᱤᱫ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱩᱨᱢᱩ ᱟᱠᱚᱣᱟᱜ ᱢᱟᱭᱟᱝ ᱜᱟᱰᱟ ᱠᱚ ᱟᱹᱛᱩ ᱠᱮᱫ, ᱡᱮᱢᱚᱱ ᱩᱱᱠᱩᱣᱟᱜ ᱥᱟᱯᱱᱟ ᱥᱟᱠᱟᱨᱚᱜ ᱟᱨ ᱩᱱᱠᱩ ᱵᱚᱱ ᱥᱚᱢᱢᱟᱱ ᱵᱚᱱ ᱮᱢᱟ ᱠᱚ᱾ ᱚᱱᱟ ᱤᱭᱟᱹᱛᱮ ᱟᱞᱮ ᱡᱚᱛᱚ ᱦᱚᱲ ᱵᱚᱝᱥᱚᱡᱽ ᱯᱚᱨᱤᱵᱟᱨ ᱥᱟᱶ ᱥᱟᱶᱛᱮ ᱟᱛᱳ ᱨᱮᱱ, ᱵᱷᱚᱜᱽᱱᱟᱰᱤ ᱟᱛᱳ ᱨᱮᱱ ᱢᱟᱹᱡᱷᱤ ᱵᱟᱵᱟᱣᱟᱜ ᱟᱹᱭᱩᱨ ᱛᱮ ᱡᱚᱛᱚ ᱦᱚᱲ ᱛᱤᱦᱤᱧ ᱞᱮ ᱜᱚᱞᱯᱚ ᱠᱮᱫᱟ, ᱵᱤᱪᱟᱹᱨ ᱠᱮᱫᱟ ᱡᱮ ᱫᱮᱣᱜᱷᱚᱨ ᱮᱭᱟᱨᱯᱳᱨᱴ ᱫᱚ ᱥᱤᱫᱩ ᱠᱟᱹᱱᱦᱩ ᱢᱩᱨᱢᱩ ᱧᱩᱛᱩᱢ ᱛᱮ ᱦᱩᱭᱩᱜ ᱡᱟᱹᱨᱩᱲ ᱠᱟᱱᱟ᱾ 15 ᱟᱜᱚᱥᱴ ᱫᱤᱥᱚᱢ ᱯᱷᱩᱨᱜᱟᱹᱞ ᱢᱟᱦᱟ᱾ ᱟᱛᱳ ᱚᱲᱟᱜ ᱠᱷᱚᱱ ᱮᱦᱚᱵ ᱠᱟᱛᱮ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱟᱨ ᱡᱚᱛᱚ ᱞᱮᱠᱟᱱ ᱥᱚᱨᱠᱟᱨᱤ ᱯᱨᱚᱛᱤᱥᱴᱷᱟᱱ, ᱵᱮᱥᱚᱨᱠᱟᱨᱤ ᱯᱨᱚᱛᱤᱥᱴᱷᱟᱱ ᱠᱚᱨᱮ ᱟᱯᱱᱟᱨ ᱞᱮᱠᱟ ᱢᱟᱱᱟᱣ ᱠᱮᱫᱼᱟ ᱠᱚ᱾ ᱵᱷᱚᱜᱽᱱᱟᱰᱤᱦᱤ ᱨᱮᱦᱚᱸ ᱟᱛᱳ ᱨᱮᱱ ᱯᱟᱹᱴᱷᱩᱣᱟᱹ ᱵᱟᱹᱵᱩ ᱢᱟᱹᱭ ᱟᱨ ᱟᱛᱳ ᱨᱮᱱ ᱢᱤᱫ ᱡᱩᱢᱩᱜ ᱛᱮᱠᱚ ᱢᱟᱱᱟᱣ ᱠᱮᱫᱟ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱᱟ᱾ ᱫᱤᱥᱚᱢ ᱨᱮᱱ ᱡᱚᱛᱚ ᱠᱚᱣᱟᱜ ᱦᱚᱠ ᱟᱹᱭᱫᱟᱹᱨ ᱥᱟᱱᱟᱢ ᱢᱚᱪᱟ ᱞᱩᱴᱤ ᱛᱮᱜᱮ ᱨᱚᱲᱚᱜᱚᱜ ᱠᱟᱱᱟ᱾ ᱱᱤᱛ ᱦᱟᱹᱵᱤᱡ ᱟᱹᱫᱤᱵᱟᱹᱥᱤ ᱠᱚ ᱪᱮᱫ ᱞᱮᱠᱟᱨᱮ ᱛᱟᱭᱱᱚᱢ ᱨᱮ ᱫᱚᱦᱚ ᱠᱚ ᱦᱩᱭᱩᱜᱼᱟ, ᱚᱱᱟ ᱨᱮᱱᱟᱜ ᱜᱮ ᱵᱷᱤᱛᱨᱤ ᱨᱮ ᱠᱟᱹᱢᱤ ᱪᱟᱞᱟᱜ ᱠᱟᱱᱟ᱾ ᱚᱠᱟᱴᱟᱜ ᱥᱮ ᱪᱮᱫ ᱞᱮᱠᱟᱨᱮ ᱟᱹᱫᱤᱵᱟᱹᱥᱤ ᱠᱚ ᱞᱟᱦᱟ ᱦᱮᱡ ᱟᱵᱚᱱ ᱠᱟᱱᱟ, ᱞᱟᱦᱟᱭᱮᱫ ᱵᱚᱱᱟ ᱠᱚ ᱟᱠᱚᱣᱟᱜ ᱞᱟᱵᱷ ᱞᱟᱹᱜᱤᱫ ᱟᱵᱚ ᱠᱚ ᱵᱮᱵᱚᱦᱟᱨᱮᱫ ᱵᱚᱱᱟ᱾ ᱟᱨ ᱛᱤᱱᱟᱹᱜ ᱫᱤᱱ ᱵᱚᱱ ᱵᱮᱵᱚᱦᱟᱨ ᱦᱚᱪᱚᱜᱼᱟ? ᱮ ᱦᱳ ᱟᱹᱫᱤᱵᱟᱹᱥᱤ, ᱵᱮᱸᱜᱮᱫ ᱢᱟᱨᱥᱟᱞ ᱢᱮ ᱟᱨ ᱞᱟᱦᱟ ᱦᱤᱡᱩᱜ ᱢᱮ, ᱟᱯᱱᱟᱨ ᱡᱳᱲᱳ ᱦᱟᱢᱮᱴ ᱡᱚᱝ ᱢᱮ᱾ নির্যাতন আমরা মানছি না, মানব না। আদিবাসীদের উপর নির্যাতন আমরা মানছি না, মানব না। আদিবাসীকে করলে খুন, দিকে দিকে জ্বলবে আগুন। আদিবাসীদের করলে খুন, দিকে দিকে জ্বলবে আগুন। আদিবাসীদের করলে খুন। ᱫᱤᱥᱚᱢ ᱯᱷᱩᱨᱜᱟᱹᱞ ᱨᱮᱱᱟᱜ ᱱᱮᱥ ᱫᱚ 75 ᱟᱱᱟᱜ ᱥᱮᱨᱢᱟ᱾ ᱵᱷᱟᱨᱚᱛ ᱫᱤᱥᱚᱢ ᱨᱮᱱᱟᱜ ᱥᱟᱱᱟᱢ ᱯᱚᱱᱚᱛ ᱨᱮᱱᱟᱜ ᱥᱟᱱᱟᱢ ᱥᱚᱨᱠᱟᱨᱤ ᱯᱨᱚᱛᱤᱥᱴᱷᱟᱱ, ᱵᱮᱥᱚᱨᱠᱟᱨᱤ ᱯᱨᱚᱛᱤᱥᱴᱷᱟᱱ ᱠᱚᱨᱮ ᱵᱷᱟᱨᱚᱛ ᱫᱤᱥᱚᱢ ᱨᱮᱱᱟᱜ ᱯᱮ ᱨᱚᱝ ᱡᱟᱹᱛᱤᱭᱟᱹᱨᱤ ᱡᱷᱟᱱᱰᱟ ᱠᱚ ᱦᱤᱯᱤᱲ ᱟᱠᱟᱫᱟ᱾ ᱫᱤᱥᱚᱢ ᱯᱷᱩᱨᱜᱟᱹᱞ ᱞᱟᱹᱜᱤᱫ ᱚᱠᱚᱭ ᱠᱚᱣᱟᱜ ᱮᱱᱮᱢ ᱢᱮᱱᱟᱜ ᱟᱠᱟᱫᱟ, ᱩᱱᱠᱩ ᱠᱚ ᱢᱟᱱ ᱢᱟᱱᱚᱛ ᱦᱩᱭ ᱟᱠᱟᱱᱟ᱾ ᱫᱷᱩᱯ ᱫᱷᱩᱲᱟᱹ ᱡᱮᱨᱮᱫ ᱠᱟᱛᱮ ᱵᱟᱦᱟ ᱢᱟᱞᱟ, ᱵᱟᱦᱟ ᱛᱷᱩᱯᱱᱟᱹ ᱟᱞᱟᱭ ᱦᱩᱭ ᱟᱠᱟᱱᱟ᱾ ᱡᱟᱹᱛᱤᱭᱟᱹᱨᱤ ᱥᱮᱨᱮᱧ ᱠᱟᱛᱮ ᱟᱵᱚ ᱫᱤᱥᱚᱢ, ᱢᱟᱨᱟᱝ ᱫᱤᱥᱚᱢ, ᱡᱟᱱᱟᱢ ᱫᱤᱥᱚᱢ, ᱵᱷᱟᱨᱚᱛ ᱫᱤᱥᱚᱢ, ᱟᱵᱚ ᱫᱚ ᱵᱷᱟᱨᱚᱛᱵᱟᱹᱥᱤ ᱫᱤᱥᱟᱹ ᱟᱠᱟᱱᱟ᱾ ᱟᱵᱚᱱᱟᱜ ᱱᱟᱯᱟᱭ ᱥᱟᱹᱜᱟᱹᱭ ᱨᱤᱦᱤ ᱩᱨᱤᱡ ᱛᱟᱦᱮᱸ ᱠᱚᱜ ᱢᱟ᱾ ᱟᱵᱚᱱᱟᱜ ᱮᱠᱤᱱ ᱢᱚᱡᱽᱵᱩᱛ ᱠᱷᱚᱱ ᱢᱚᱡᱽᱵᱩᱛ ᱠᱚᱜ ᱢᱟ᱾ ᱫᱤᱥᱚᱢ ᱨᱮᱱᱟᱜ ᱵᱷᱟᱹᱞᱟᱹᱭ, ᱞᱟᱦᱟᱱᱛᱤ, ᱥᱮᱪᱮᱫ, ᱞᱟᱠᱪᱟᱨ, ᱠᱤᱥᱟᱹᱬ ᱞᱟᱹᱜᱤᱫ ᱩᱭᱦᱟᱹᱨ ᱵᱷᱟᱵᱽᱱᱟ ᱨᱮᱱᱟᱜ ᱥᱟᱬᱮᱥ ᱥᱟᱶᱟᱨ ᱞᱮᱠᱟᱱ ᱟᱛᱷᱟᱢ ᱥᱟᱛᱟᱢ ᱨᱮᱱᱟᱜ ᱦᱩᱫᱤᱥ ᱫᱤᱥᱟᱹ ᱠᱟᱛᱮ ᱜᱟᱞᱚᱪ ᱦᱩᱭ ᱟᱠᱟᱱᱟ᱾ ᱫᱤᱥᱚᱢ ᱯᱷᱩᱨᱜᱟᱹᱞ ᱞᱮᱠᱟᱱ ᱜᱚᱨᱚᱵᱟᱱ ᱢᱟᱱᱟᱣ ᱵᱟᱛᱟᱣ ᱟᱠᱷᱲᱟ ᱥᱟᱱᱛᱟᱲ ᱦᱚᱯᱚᱱ ᱠᱚᱦᱚᱸ ᱡᱟᱣᱜᱮ ᱥᱮᱞᱮᱫ ᱟᱠᱟᱱ ᱨᱮᱱᱟᱜ ᱰᱚᱜᱚᱨ ᱧᱟᱢ ᱟᱠᱟᱱᱟ᱾ ᱪᱤᱨ ᱠᱚ ᱦᱤᱯᱤᱲ ᱟᱠᱟᱫᱟ, ᱥᱟᱱᱛᱟᱲᱤ ᱛᱮ ᱵᱟᱠᱷᱮᱲ ᱟᱠᱟᱱᱟ, ᱛᱷᱩᱛᱤ ᱜᱟᱞᱢᱟᱨᱟᱣ ᱟᱠᱟᱫᱟ᱾ ᱫᱤᱥᱚᱢ ᱯᱷᱩᱨᱜᱟᱹᱞ ᱨᱮᱱᱟᱜ ᱟᱸᱫᱳᱲ ᱨᱮ ᱥᱟᱱᱛᱟᱲ ᱦᱚᱯᱚᱱ ᱠᱚᱣᱟᱜ ᱦᱚᱸ ᱜᱚᱨᱚᱵᱟᱱᱟᱜ ᱥᱮᱞᱮᱫ ᱛᱟᱦᱮᱸ ᱠᱟᱱᱟ᱾ ᱮᱠᱷᱮᱱ ᱜᱚᱨᱚᱵ ᱥᱩᱢᱩᱝ ᱫᱚ ᱵᱟᱝᱟ, 1857 ᱥᱟᱞ ᱨᱮᱱᱟᱜ ᱥᱤᱯᱟᱦᱤ ᱵᱤᱫᱽᱨᱳᱦᱚ ᱱᱟᱜᱟᱢᱤᱭᱟᱹ ᱠᱚ ᱯᱩᱭᱞᱟᱹ ᱞᱟᱹᱲᱦᱟᱹᱭ ᱠᱚ ᱴᱷᱟᱶ ᱟᱠᱟᱫ ᱨᱮᱦᱚᱸ, 1781 ᱥᱟᱞ ᱨᱮ ᱵᱷᱟᱜᱚᱞᱯᱩᱨ ᱨᱮ ᱛᱤᱞᱠᱟᱹ ᱢᱩᱨᱢᱩᱣᱟᱜ ᱟᱹᱭᱩᱨ ᱛᱮ ᱦᱟᱡᱟᱨ ᱦᱟᱡᱟᱨ ᱥᱟᱱᱛᱟᱲ ᱟᱵᱚ ᱫᱤᱥᱚᱢ ᱵᱨᱤᱴᱤᱥ ᱥᱚᱨᱠᱟᱨ ᱴᱷᱮᱱ ᱠᱷᱚᱱ ᱫᱤᱥᱚᱢ ᱫᱚᱦᱚ ᱞᱟᱹᱜᱤᱫ ᱞᱟᱹᱲᱦᱟᱹᱭ ᱨᱮ ᱥᱟᱢᱤᱞ ᱠᱟᱛᱮ ᱡᱤᱣᱤ ᱠᱚ ᱟᱞᱟᱭ ᱟᱠᱟᱫᱟ᱾ ᱵᱷᱟᱜᱚᱞᱯᱩᱨ ᱨᱮᱱ ᱠᱟᱞᱮᱠᱴᱚᱨ ᱚᱜᱟᱥᱴᱚᱥ ᱠᱞᱤᱯᱞᱮᱱᱰ ᱛᱤᱞᱠᱟᱹ ᱢᱩᱨᱢᱩᱣᱟᱜ ᱥᱟᱨ ᱛᱮ ᱡᱤᱣᱤ ᱪᱟᱞᱟᱣ ᱟᱠᱟᱱ ᱛᱟᱭᱟ᱾ ᱛᱤᱞᱠᱟᱹ ᱥᱟᱵ ᱠᱟᱛᱮ 1785 ᱥᱟᱞ ᱨᱮ ᱥᱟᱱᱟᱢ ᱦᱚᱲ ᱥᱟᱢᱟᱝ ᱨᱮ ᱯᱷᱟᱹᱥᱤ ᱞᱮᱫᱮᱭᱟᱠᱚ᱾ ᱛᱤᱞᱠᱟᱹ ᱜᱮ ᱫᱤᱥᱚᱢ ᱨᱮᱱ ᱯᱩᱭᱞᱟᱹ ᱥᱚᱦᱤᱫ ᱫᱚ᱾ ᱛᱟᱢᱟᱲ ᱵᱤᱫᱽᱨᱳᱦᱚ, ᱪᱩᱣᱟᱲ ᱵᱤᱫᱽᱨᱳᱦᱚ, ᱠᱳᱞ ᱵᱤᱫᱽᱨᱳᱦᱚ, ᱵᱷᱩᱢᱤᱡᱽ ᱵᱤᱫᱽᱨᱳᱦᱚ, ᱢᱩᱱᱰᱟ ᱵᱤᱫᱽᱨᱳᱦᱚ ᱨᱮ ᱥᱟᱱᱛᱟᱲ ᱦᱚᱯᱚᱱ ᱠᱚ ᱥᱮᱞᱮᱫ ᱟᱠᱟᱱᱟ᱾ 1855 ᱥᱟᱞ ᱨᱮᱱᱟᱜ ᱥᱟᱱᱛᱟᱲ ᱦᱩᱞ ᱯᱷᱩᱨᱜᱟᱹᱞ ᱛᱟᱦᱮᱱ ᱞᱟᱹᱜᱤᱫ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱛᱟᱹᱠᱤᱱᱟᱜ ᱞᱟᱹᱲᱦᱟᱹᱭ ᱫᱷᱟᱹᱨᱛᱤ ᱨᱮᱱᱟᱜ ᱱᱟᱜᱟᱢ ᱨᱮ ᱥᱮᱞᱮᱫ ᱟᱠᱟᱱᱟ᱾ ᱩᱛᱛᱚᱨ ᱮᱛᱟᱝ ᱵᱩᱨᱩ ᱫᱚᱠᱠᱷᱤᱱ ᱡᱚᱞᱟ, ᱚᱱᱟ ᱛᱟᱞᱟ ᱫᱤᱥᱚᱢ ᱨᱤᱞᱟᱹᱢᱟᱞᱟ᱾ ᱩᱛᱛᱚᱨ ᱮᱛᱟᱝ ᱵᱩᱨᱩ ᱫᱚᱠᱠᱷᱤᱱ ᱡᱚᱞᱟ, ᱚᱱᱟ ᱛᱟᱞᱟ ᱫᱤᱥᱚᱢ ᱨᱤᱞᱟᱹᱢᱟᱞᱟ᱾ ᱚᱱᱟ ᱛᱟᱞᱟ ᱫᱤᱥᱚᱢ ᱨᱤᱞᱟᱹᱢᱟᱞᱟ᱾ 1930 ᱥᱟᱞ ᱨᱮ ᱡᱤᱛᱩ ᱢᱩᱨᱢᱩᱣᱟᱜ ᱞᱟᱹᱲᱦᱟᱹᱭ᱾ ᱵᱨᱤᱴᱤᱥ ᱥᱚᱨᱠᱟᱨ ᱟᱭᱢᱟ ᱞᱮᱠᱟᱛᱮ ᱚᱱᱟ ᱟᱴᱚᱠ ᱜᱮ ᱵᱟᱭ ᱟᱴᱚᱠ ᱫᱟᱲᱮᱭᱟᱜ ᱠᱟᱱ ᱛᱟᱦᱮᱱᱟ᱾ 1932 ᱠᱷᱚᱱ 33 ᱥᱟᱞ ᱨᱮ ᱢᱚᱦᱟᱛᱢᱟ ᱜᱟᱱᱫᱷᱤᱭᱟᱜ ᱚᱥᱚᱦᱚᱡᱳᱜᱽ ᱟᱱᱫᱳᱞᱚᱱ ᱨᱮ ᱚᱨᱡᱩᱱ ᱢᱩᱨᱢᱩᱭ ᱥᱮᱞᱮᱫ ᱟᱠᱟᱱᱟ᱾ 1942 ᱥᱟᱞ ᱨᱮ ᱵᱷᱟᱨᱚᱛ ᱪᱷᱟᱲᱚ ᱟᱱᱫᱳᱞᱚᱱ ᱨᱮ ᱫᱩᱨᱜᱟ ᱴᱩᱰᱩ, ᱯᱷᱩᱞᱪᱟᱸᱫᱽ ᱢᱩᱨᱢᱩᱣᱟᱜ ᱧᱩᱛᱩᱢ ᱵᱟᱲᱟᱭᱚᱜᱼᱟ᱾ ᱠᱟᱨᱮᱝᱜᱮ ᱭᱟ ᱢᱟᱨᱮᱝᱜᱮ ᱨᱮ ᱥᱮᱞᱮᱫ ᱠᱟᱛᱮ ᱡᱤᱣᱤ ᱠᱚ ᱟᱞᱟᱭ ᱠᱟᱫᱟ ᱡᱮᱴᱷᱟ ᱦᱟᱸᱥᱫᱟ, ᱫᱮᱵᱩ ᱢᱩᱨᱢᱩ, ᱵᱮᱝᱜᱟ ᱢᱟᱨᱰᱤ ᱛᱟᱠᱚ᱾ ᱛᱮᱵᱷᱟᱜᱟ ᱟᱱᱫᱳᱞᱚᱱ ᱨᱮ ᱟᱭᱩᱨ ᱛᱮᱱ ᱠᱚ ᱛᱟᱦᱮᱸ ᱠᱟᱱᱟ ᱰᱚᱢᱟ ᱴᱩᱰᱩ, ᱫᱩᱨᱜᱟ ᱴᱩᱰᱩ, ᱢᱟᱹᱡᱷᱤ ᱢᱩᱨᱢᱩ, ᱜᱩᱰᱮ ᱦᱟᱸᱥᱫᱟ, ᱦᱟᱢᱲᱟ ᱢᱩᱨᱢᱩ᱾ ᱱᱚᱣᱟ ᱟᱱᱫᱳᱞᱚᱱ ᱨᱮ ᱟᱹᱰᱤ ᱡᱟᱹᱥᱛᱤ ᱥᱟᱱᱛᱟᱲ ᱡᱤᱣᱤ ᱠᱚ ᱮᱢ ᱟᱠᱟᱫᱟ᱾ ᱱᱚᱣᱟ ᱟᱱᱫᱳᱞᱚᱱ ᱠᱷᱟᱹᱛᱤᱨ ᱦᱚᱯᱚᱱ ᱢᱟᱨᱰᱤ, ᱢᱟᱹᱡᱷᱤ ᱥᱚᱨᱮᱱ, ᱱᱟᱨᱟᱭᱚᱱ ᱢᱩᱨᱢᱩ ᱯᱩᱞᱤᱥᱟᱜ ᱜᱩᱞᱤ ᱛᱮ ᱡᱤᱣᱤ ᱵᱟᱹᱛᱤ ᱤᱲᱤᱡ ᱟᱠᱟᱱ ᱛᱟᱠᱚᱣᱟ᱾ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱞᱟᱹᱲᱦᱟᱹᱭ ᱨᱮ ᱜᱚᱨᱚᱵ ᱞᱮᱠᱟᱱᱟᱜ ᱥᱮᱞᱮᱫ᱾ ᱵᱚᱨᱡᱚᱣᱟ ᱱᱟᱜᱟᱢᱤᱭᱟᱹ ᱠᱚ ᱟᱞᱚ ᱥᱮᱠᱚ ᱚᱞ ᱚᱪᱚᱭᱟᱱ ᱥᱟᱹᱨᱤᱱ ᱱᱟᱜᱟᱢ᱾ ᱥᱟᱹᱨᱤᱱ ᱱᱟᱜᱟᱢ ᱫᱚ ᱵᱟᱝ ᱛᱮᱱ ᱛᱟᱦᱮᱱᱟ, ᱢᱤᱫ ᱫᱤᱱ ᱥᱚᱫᱚᱨᱚᱜ ᱜᱮᱭᱟ᱾ ᱵᱟᱹᱵᱩ, ᱚᱱᱟ ᱥᱟᱶᱛᱮ ᱥᱟᱱᱟᱢ ᱟᱛᱳ ᱨᱮᱱ ᱜᱩᱱᱤ ᱜᱩᱨᱤᱵ ᱠᱚ, ᱛᱮᱦᱮᱧ ᱫᱚ ᱱᱚᱰᱮ ᱵᱚᱱ ᱡᱟᱣᱨᱟ ᱟᱠᱟᱱᱟ ᱟᱵᱚᱣᱟᱜ ᱱᱚᱣᱟ ᱫᱤᱥᱚᱢ, ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱚᱱᱟ ᱨᱮᱭᱟᱜ ᱜᱮ ᱛᱮᱦᱮᱧ ᱫᱚ 74 ᱵᱚᱪᱷᱚᱨ ᱯᱟᱨᱚᱢ ᱠᱟᱛᱮ 75 ᱵᱚᱪᱷᱚᱨᱮ ᱞᱮᱵᱮᱫ ᱠᱮᱫᱟ᱾ ᱚᱱᱟ ᱤᱫᱤ ᱠᱟᱛᱮ ᱜᱮ ᱟᱵᱚᱨᱮᱱ ᱡᱟᱦᱟᱸᱭ ᱠᱚ ᱫᱤᱥᱚᱢ ᱯᱷᱩᱨᱜᱟᱹᱞ ᱞᱟᱹᱜᱤᱫ ᱠᱚ ᱡᱤᱣᱤ ᱠᱚ ᱟᱞᱟᱭ ᱞᱮᱫᱟ, ᱩᱱᱠᱩ ᱠᱚ ᱩᱭᱦᱟᱹᱨ ᱠᱟᱛᱮ ᱛᱮᱦᱮᱧᱟᱜ ᱫᱤᱱ ᱨᱮ ᱱᱚᱣᱟ ᱯᱷᱩᱨᱜᱟᱹᱞ ᱢᱟᱦᱟ ᱥᱮ ᱫᱤᱥᱚᱢ ᱯᱷᱩᱨᱜᱟᱹᱞ ᱨᱮ ᱪᱤᱠᱟᱹᱛᱮ ᱛᱟᱦᱮᱱ ᱛᱟᱵᱚᱱᱟ, ᱚᱱᱟ ᱠᱚ ᱨᱮᱭᱟᱜ ᱠᱟᱹᱢᱤ ᱠᱟᱹᱥᱱᱤ ᱜᱮ ᱱᱟᱭᱛᱮ ᱱᱟᱯᱟᱭ ᱛᱮ ᱫᱤᱥᱟᱹ ᱟᱹᱨᱩᱭ ᱨᱮᱭᱟᱜ ᱜᱮ ᱢᱟᱦᱟ ᱠᱟᱱ ᱛᱟᱵᱚᱱᱟ᱾ ᱛᱮᱦᱮᱧ ᱞᱮᱠᱟᱱ ᱱᱚᱣᱟ ᱢᱚᱦᱚᱛ ᱢᱤᱫᱴᱟᱝ ᱯᱷᱩᱨᱜᱟᱹᱞ ᱢᱟᱦᱟ ᱨᱮ ᱥᱟᱱᱟᱢ ᱠᱚᱜᱮ ᱡᱮᱢᱚᱱ ᱵᱚᱱ ᱢᱚᱱᱮ ᱢᱟ, ᱱᱚᱣᱟ ᱫᱤᱥᱚᱢ ᱨᱮᱭᱟᱜ ᱥᱟᱫᱷᱤᱱᱚᱛᱟ, ᱫᱤᱥᱚᱢ ᱨᱮᱭᱟᱜ ᱯᱷᱩᱨᱜᱟᱹᱞ, ᱫᱤᱥᱚᱢ ᱨᱮᱭᱟᱜ ᱱᱚᱣᱟ ᱯᱮᱨᱚᱝ ᱡᱷᱟᱱᱰᱟ ᱡᱟᱦᱟᱸᱛᱮ ᱟᱞᱚ ᱱᱤᱥᱲᱟᱹᱣ ᱦᱚᱪᱚ, ᱚᱱᱟ ᱞᱟᱹᱜᱤᱫ ᱡᱚᱛᱚ ᱦᱚᱲ ᱠᱩᱨᱩᱢᱩᱴᱩ ᱢᱤᱫ ᱠᱟᱛᱮ ᱵᱚᱱ ᱠᱟᱹᱢᱤᱭᱟ᱾ ᱟᱛᱳ ᱠᱷᱚᱱ ᱮᱦᱚᱵ ᱠᱟᱛᱮ ᱫᱤᱥᱚᱢ ᱥᱟᱱᱟᱢ ᱜᱮ ᱢᱤᱫ ᱞᱮᱱᱠᱷᱟᱱ ᱛᱚᱵᱮ ᱡᱮ ᱱᱚᱣᱟ ᱫᱤᱥᱚᱢ ᱨᱮᱭᱟᱜ ᱯᱷᱩᱨᱜᱟᱹᱞ ᱛᱟᱦᱮᱱᱟ᱾ ᱚᱱᱟ ᱥᱟᱶ ᱥᱟᱶᱛᱮ ᱟᱵᱚᱣᱟᱜ ᱦᱚᱸ ᱡᱮᱣᱮᱫ ᱛᱟᱦᱮᱱ ᱨᱮᱭᱟᱜ ᱡᱟᱦᱟᱸ ᱠᱚ ᱟᱹᱭᱫᱟᱹᱨ, ᱚᱱᱟ ᱟᱹᱭᱫᱟᱹᱨ ᱵᱚᱱ ᱫᱚᱦᱚ ᱫᱟᱲᱮᱭᱟᱜᱼᱟ᱾ ᱦᱮᱸ, ᱱᱚᱣᱟ ᱢᱤᱫ ᱫᱚ ᱥᱟᱹᱨᱤ ᱠᱟᱛᱷᱟ ᱠᱟᱱ ᱜᱮ᱾ ᱛᱮᱦᱮᱧ ᱫᱤᱥᱚᱢ ᱯᱷᱩᱨᱜᱟᱹᱞ ᱟᱠᱟᱱ ᱛᱟᱵᱚᱱᱟ᱾ ᱛᱮᱦᱮᱧ ᱦᱤᱞᱳᱜ ᱜᱮ 1947 ᱥᱟᱞ ᱨᱮᱭᱟᱜ 15ᱭ ᱟᱜᱚᱥᱴ ᱫᱤᱥᱚᱢ ᱫᱚ ᱯᱷᱩᱨᱜᱟᱹᱞ ᱞᱮᱱᱟ᱾ ᱢᱮᱱᱠᱷᱟᱱ ᱛᱤᱱᱟᱹᱜ ᱜᱟᱱ ᱵᱚᱱ ᱯᱷᱩᱨᱜᱟᱹᱞ ᱟᱠᱟᱱᱟ, ᱚᱱᱟ ᱫᱚ ᱡᱟᱹᱱᱤᱡ ᱦᱤᱫᱤᱡ ᱫᱚ ᱢᱮᱱᱟᱜ ᱜᱮ ᱛᱟᱵᱚᱱᱟ᱾ 13ᱭ ᱟᱜᱚᱥᱴ 2021 ᱢᱟᱹᱦᱤᱛ ᱡᱮᱜᱮᱛ ᱡᱟᱠᱟᱛ ᱟᱹᱫᱤᱵᱟᱹᱥᱤ ᱢᱟᱦᱟ ᱞᱮᱥᱟᱲᱦᱮᱫ ᱛᱮ ᱵᱟᱝᱞᱟ ᱫᱤᱥᱚᱢ ᱨᱮᱱᱟᱜ ᱫᱤᱱᱟᱡᱽᱯᱩᱨ ᱜᱷᱳᱲᱟᱜᱷᱟᱴ ᱩᱯᱚᱡᱮᱞᱟ ᱠᱟᱞᱩᱯᱟᱲᱟ ᱰᱟᱹᱦᱤᱨᱮ UNDP Human Rights Program ᱟᱨ ᱥᱩᱭᱡᱟᱨᱞᱮᱱᱰ ᱫᱩᱛᱟᱵᱟᱥᱟᱜ ᱜᱚᱲᱚ ᱥᱚᱯᱚᱦᱚᱫ ᱛᱮ ᱥᱟᱹᱦᱤᱡᱩᱦᱤ ᱦᱩᱭ ᱞᱮᱱᱟ ᱨᱮᱞᱤ, ᱡᱟᱨᱣᱟ, ᱟᱹᱫᱤᱵᱟᱹᱥᱤ ᱠᱚᱣᱟᱜ ᱞᱟᱠᱪᱟᱨ ᱮᱱᱮᱡ ᱥᱮᱨᱮᱧ ᱥᱟᱶᱛᱮ ᱥᱟᱱᱛᱟᱲ ᱢᱟᱹᱭ ᱛᱟᱠᱚᱣᱟᱜ ᱯᱷᱩᱴᱵᱚᱞ ᱠᱷᱮᱞᱳᱸᱰ, ᱱᱟᱱᱟ ᱦᱩᱱᱟᱹᱨ ᱥᱟᱡᱟᱣ ᱥᱟᱯᱲᱟᱣ ᱵᱮᱱᱟᱨ ᱟᱨ ᱫᱟᱹᱵᱤ ᱟᱛᱮ ᱯᱷᱮᱥᱴᱩᱱ ᱥᱟᱡᱽᱛᱮ ᱨᱮᱞᱤ ᱢᱩᱪᱟᱹᱫ ᱠᱟᱛᱮ ᱩᱱᱠᱩᱣᱟᱜ ᱞᱟᱠᱪᱟᱨ ᱩᱯᱨᱩᱢ ᱥᱟᱱᱛᱟᱲᱤ ᱮᱱᱮᱡ ᱠᱚ ᱩᱫᱩᱜ ᱞᱮᱫᱟ᱾ ᱚᱱᱟ ᱛᱟᱭᱚᱢ ᱢᱟᱹᱭ ᱛᱟᱠᱚᱣᱟᱜ ᱯᱷᱩᱴᱵᱚᱞ ᱠᱷᱮᱞᱳᱸᱰ ᱟᱨ ᱜᱟᱞᱢᱟᱨᱟᱣ ᱟᱠᱷᱲᱟ ᱥᱟᱹᱦᱤᱡᱩᱦᱤ ᱞᱮᱱᱟ᱾ ᱥᱟᱦᱮᱵᱽᱜᱚᱸᱡᱽ ᱵᱟᱫᱟᱢ ᱯᱷᱟᱨᱢ ᱵᱷᱩᱢᱤ ᱩᱫᱽᱫᱷᱟᱨ ᱥᱚᱝᱜᱨᱟᱢ ᱠᱚᱢᱤᱴᱤ ᱨᱮᱱ ᱥᱚᱵᱷᱟᱯᱚᱛᱤ ᱯᱷᱤᱞᱤᱢᱚᱱ ᱵᱟᱥᱠᱮᱭᱟᱜ ᱥᱟᱹᱠᱷᱤ ᱥᱚᱵᱷᱟ ᱛᱟᱞᱟᱛᱮ ᱡᱟᱨᱣᱟ ᱨᱮ ᱜᱟᱞᱢᱟᱨᱟᱣ ᱫᱚᱦᱚ ᱞᱮᱫᱟᱭ ᱟᱹᱫᱤᱵᱟᱹᱥᱤ ᱵᱟᱝᱜᱟᱞᱤ ᱥᱚᱝᱦᱚᱛᱤ ᱯᱚᱨᱤᱥᱚᱫᱽ ᱨᱮᱱ ᱟᱦᱵᱟᱭᱚᱠ ᱮᱰ ᱥᱤᱨᱟᱡᱩᱞ ᱤᱥᱞᱟᱢ ᱵᱟᱵᱩ, ᱚᱵᱚᱞᱚᱢᱵᱚᱱ ᱨᱮᱱ ᱱᱤᱨᱵᱟᱦᱤ ᱯᱚᱨᱤᱪᱟᱞᱚᱠ ᱯᱨᱚᱵᱤᱨ ᱪᱚᱠᱨᱚᱵᱚᱨᱛᱤ, ᱟᱹᱫᱤᱵᱟᱹᱥᱤ ᱱᱮᱛᱟ ᱢᱟᱛᱷᱤᱭᱟᱥ ᱢᱟᱨᱰᱤ, ᱵᱨᱤᱴᱤᱥ ᱥᱚᱨᱮᱱ, ᱥᱩᱢᱤ ᱢᱟᱨᱰᱤ, ᱢᱚᱱᱤᱠᱟ ᱢᱟᱱᱰᱤ ᱮᱢᱟᱱ ᱠᱚ᱾ ᱡᱟᱨᱣᱟ ᱨᱮ ᱜᱟᱞᱚᱪᱤᱭᱟᱹ ᱠᱚ ᱜᱟᱞᱚᱪ ᱨᱮᱠᱚ ᱢᱮᱱ ᱠᱮᱫᱟ, ᱜᱚᱴᱟ ᱵᱟᱝᱞᱟ ᱫᱤᱥᱚᱢ ᱨᱮ ᱟᱹᱫᱤᱵᱟᱹᱥᱤ ᱜᱟᱛᱟᱠ ᱠᱚ ᱮᱴᱟᱜ ᱥᱟᱱᱟᱢ ᱜᱟᱛᱟᱠ ᱠᱷᱚᱱ ᱫᱚ ᱫᱷᱟᱨᱮ ᱫᱷᱟᱨᱮ ᱢᱮᱱᱟᱜ ᱠᱚᱣᱟ᱾ ᱩᱱᱠᱩ ᱫᱚ ᱢᱟᱱᱚᱵ ᱚᱫᱷᱤᱠᱟᱨ ᱟᱨ ᱡᱤᱵᱚᱱᱢᱟᱱ ᱥᱟᱱᱟᱢᱟᱜ ᱥᱮᱪᱮᱫ ᱜᱮ ᱛᱤᱦᱤᱧ ᱦᱚᱸ ᱮᱲᱮ ᱨᱮᱜᱮ᱾ ᱟᱹᱫᱤᱵᱟᱹᱥᱤ ᱠᱚ ᱟᱭᱢᱟ ᱞᱮᱠᱟᱛᱮ ᱟᱠᱚᱣᱟᱜ ᱦᱟᱥᱟ ᱠᱷᱚᱱ ᱞᱮᱛᱟᱲ ᱜᱮᱠᱚ ᱞᱟᱜᱟᱭᱮᱫ ᱠᱚᱣᱟ᱾ ᱱᱤᱛ ᱥᱟᱱᱛᱟᱲ ᱦᱚᱯᱚᱱ ᱠᱚ ᱟᱠᱚᱣᱟᱜ ᱚᱛ ᱦᱟᱥᱟ ᱵᱟᱧᱪᱟᱣ ᱞᱟᱹᱜᱤᱫ ᱡᱤᱣᱤ ᱪᱟᱞᱟᱜ ᱠᱟᱱ ᱛᱟᱠᱚᱣᱟ᱾ ᱟᱹᱫᱤᱵᱟᱹᱥᱤ ᱠᱚᱣᱟᱜ ᱚᱠᱟ ᱱᱟᱯᱟᱭᱟᱜ ᱯᱟᱹᱨᱥᱤ ᱞᱟᱠᱪᱟᱨ ᱵᱟᱧᱪᱟᱣ ᱫᱚᱦᱚᱭ ᱞᱟᱹᱜᱤᱫ ᱡᱚᱛᱚ ᱡᱮᱞᱟ ᱨᱮᱜᱮ ᱠᱟᱞᱪᱟᱨᱟᱞ ᱮᱠᱟᱰᱮᱢᱤ ᱛᱮᱭᱟᱨ ᱟᱨ ᱟᱹᱫᱤᱵᱟᱹᱥᱤ ᱠᱚᱣᱟᱜ ᱚᱫᱷᱤᱠᱟᱨ ᱯᱨᱚᱛᱤᱥᱴᱷᱟ ᱞᱟᱹᱜᱤᱫ ᱥᱚᱢᱚᱛᱚᱞ ᱨᱮ ᱟᱹᱫᱤᱵᱟᱹᱥᱤ ᱠᱚ ᱞᱟᱹᱜᱤᱫ ᱵᱷᱩᱢᱤ ᱠᱚᱢᱤᱥᱚᱱ ᱜᱚᱴᱷᱚᱱ, ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱥᱤᱠᱨᱤᱛᱤ, ᱡᱟᱱᱟᱢ ᱯᱟᱹᱨᱥᱤ ᱛᱮ ᱥᱮᱪᱮᱫ, ᱞᱟᱠᱪᱟᱨ ᱨᱩᱠᱷᱤᱭᱟᱹ ᱞᱟᱹᱜᱤᱫ ᱞᱟᱹᱠᱛᱤᱭᱟᱱᱟᱜ ᱵᱮᱵᱚᱥᱛᱷᱟ ᱦᱟᱛᱟᱣ ᱞᱟᱹᱜᱤᱫ ᱫᱟᱹᱵᱤ ᱵᱟᱰᱟᱭ ᱦᱚᱪᱚ ᱦᱩᱭ ᱟᱠᱟᱱᱟ᱾ ᱯᱷᱩᱴᱵᱚᱞ ᱠᱷᱮᱞᱚᱸᱰ ᱦᱮᱯᱨᱟᱣ ᱨᱮ ᱠᱟᱞᱩᱯᱟᱲᱟ ᱢᱟᱹᱭ ᱛᱟᱠᱚᱣᱟᱜ ᱯᱷᱩᱴᱵᱚᱞ ᱫᱚᱞ 2-0 ᱜᱳᱞ ᱛᱮ ᱵᱩᱞᱟᱠᱤᱯᱩᱨ ᱢᱟᱹᱭ ᱛᱟᱠᱚᱣᱟᱜ ᱯᱷᱩᱴᱵᱚᱞ ᱫᱚᱞ ᱠᱚ ᱦᱟᱨᱟᱣ ᱠᱮᱫᱟ᱾ ᱠᱟᱞᱩᱯᱟᱲᱟ ᱢᱟᱹᱭ ᱛᱟᱠᱚᱣᱟᱜ ᱯᱷᱩᱴᱵᱚᱞ ᱫᱚᱞ ᱨᱮ ᱢᱚᱱᱤᱠᱟ ᱢᱟᱨᱰᱤ, ᱯᱨᱚᱵᱷᱟᱛᱤ ᱢᱟᱨᱰᱤ, ᱥᱨᱤᱥᱴᱤ ᱢᱟᱨᱰᱤ, ᱚᱱᱟᱢᱤᱠᱟ ᱦᱟᱸᱥᱫᱟ, ᱠᱟᱠᱚᱞᱤ ᱢᱩᱨᱢᱩ, ᱞᱮᱠᱷᱟ ᱥᱚᱨᱮᱱ, ᱡᱷᱚᱨᱱᱟ ᱢᱟᱨᱰᱤ, ᱯᱚᱞᱞᱚᱵᱤ ᱢᱩᱨᱢᱩ, ᱨᱩᱢᱟ ᱦᱟᱸᱥᱫᱟ ᱡᱚᱛᱚ ᱜᱮ ᱯᱟᱹᱴᱷᱩᱣᱟᱹ ᱠᱟᱱᱟ ᱠᱚ᱾ ᱟᱨ ᱢᱤᱫ ᱯᱟᱦᱴᱟ ᱵᱩᱞᱟᱠᱤᱯᱩᱨ ᱢᱟᱹᱭ ᱛᱟᱠᱚᱣᱟᱜ ᱯᱷᱩᱴᱵᱚᱞ ᱫᱚᱞ ᱨᱮᱱ ᱚᱞᱚᱜ ᱯᱟᱲᱦᱟᱣ ᱥᱟᱶᱛᱮ ᱟᱭᱢᱟ ᱚᱠᱛᱚ ᱜᱮ ᱠᱷᱮᱛ ᱵᱟᱹᱫᱽ ᱨᱮ ᱪᱟᱥ ᱠᱟᱹᱢᱤ ᱦᱚᱸ ᱠᱟᱹᱢᱤ ᱦᱩᱭᱩᱜ ᱛᱟᱠᱚᱣᱟ᱾ ᱞᱟᱡᱟᱣ ᱞᱟᱡᱟᱣ ᱥᱚᱢᱟᱡᱽ ᱨᱮᱱᱟᱜ ᱵᱟᱹᱲᱤᱡ ᱱᱚᱡᱚᱨ ᱥᱟᱦᱟ ᱠᱟᱛᱮ ᱩᱱᱠᱩ ᱫᱚ ᱯᱷᱩᱴᱵᱚᱞ ᱫᱚᱞ ᱠᱚ ᱛᱮᱭᱟᱨ ᱟᱠᱟᱫᱟ᱾ ᱠᱟᱞᱩᱯᱟᱲᱟ ᱢᱟᱹᱭ ᱛᱟᱠᱚᱣᱟᱜ ᱯᱷᱩᱴᱵᱚᱞ ᱫᱚᱞ ᱨᱮᱱ ᱟᱹᱭᱩᱨ ᱛᱮᱱᱤᱡ ᱢᱚᱱᱤᱠᱟ ᱢᱟᱨᱰᱤ ᱢᱮᱱ ᱟᱠᱟᱫᱟᱭ, ᱦᱚᱲᱢᱚ ᱟᱨ ᱢᱚᱱᱮ ᱨᱮᱱᱟᱜ ᱵᱚᱨᱠᱮᱛ ᱞᱟᱹᱜᱤᱫ ᱠᱚᱲᱟ ᱜᱤᱫᱽᱨᱟᱹ ᱠᱚᱣᱟᱜ ᱡᱟᱦᱟᱸ ᱞᱮᱠᱟ ᱠᱷᱮᱞ ᱮᱱᱮᱡ ᱨᱮᱱᱟᱜ ᱞᱟᱹᱠᱛᱤ ᱢᱮᱱᱟᱜᱼᱟ, ᱚᱱᱠᱟ ᱜᱮ ᱛᱤᱨᱞᱟᱹ ᱦᱚᱯᱚᱱᱟᱜ ᱦᱟᱨᱟᱵᱩᱨᱩ ᱱᱤᱯᱷᱩᱴ ᱨᱮ ᱮᱠᱟᱞ ᱜᱮ ᱠᱷᱮᱞ ᱨᱮᱱᱟᱜ ᱞᱟᱹᱠᱛᱤ ᱢᱮᱱᱟᱜ ᱟᱠᱟᱫᱟ᱾ ᱚᱱᱟ ᱛᱮᱜᱮ ᱩᱱᱠᱩ ᱫᱚ ᱟᱹᱫᱤᱵᱟᱹᱥᱤ ᱢᱟᱹᱭ ᱵᱤᱴᱤ ᱛᱟᱠᱚᱣᱟᱜ ᱯᱷᱩᱴᱵᱚᱞ ᱫᱚᱞ ᱠᱚ ᱛᱮᱭᱟᱨ ᱟᱠᱟᱫᱟ᱾ ᱵᱟᱝᱞᱟ ᱫᱤᱥᱚᱢ ᱫᱤᱱᱟᱡᱽᱯᱩᱨ ᱜᱷᱳᱲᱟᱜᱷᱟᱴ ᱩᱯᱚᱡᱮᱞᱟ ᱠᱷᱚᱱ ᱥᱟᱨ ᱥᱟᱹᱜᱩᱱ ᱠᱷᱚᱵᱚᱨᱤᱭᱟᱹ ᱥᱩᱵᱷᱟᱥ ᱪᱚᱱᱫᱨᱚ ᱦᱮᱢᱵᱽᱨᱚᱢ᱾ 15 ᱟᱜᱚᱥᱴ 2021 ᱵᱷᱟᱨᱚᱛ ᱫᱤᱥᱚᱢ ᱯᱷᱩᱨᱜᱟᱹᱞ ᱨᱮᱱᱟᱜ 75 ᱥᱮᱨᱢᱟ ᱯᱩᱨᱟᱹᱣ ᱞᱟᱥᱟᱲᱦᱮᱫ ᱛᱮ ᱯᱚᱥᱪᱤᱢ ᱵᱟᱝᱞᱟ ᱯᱚᱱᱚᱛ ᱯᱚᱥᱪᱤᱢ ᱢᱮᱫᱤᱱᱤᱯᱩᱨ ᱡᱮᱞᱟ ᱥᱟᱞᱵᱚᱱᱤ ᱵᱞᱚᱠ ᱨᱮᱱᱟᱜ ᱛᱤᱞᱟᱠᱷᱳᱞᱟ ᱥᱟᱜᱮᱱ ᱥᱟᱠᱟᱢ ᱜᱟᱶᱛᱟ ᱠᱚᱣᱟᱜ ᱠᱩᱨᱩᱢᱩᱴᱩ ᱛᱮ ᱟᱨ ᱥᱟᱹᱦᱤᱡᱩᱦᱤ ᱜᱚᱲᱚ ᱨᱮ ᱥᱟᱞᱵᱚᱱᱤ ᱯᱨᱟᱠᱛᱚᱱᱤ ᱟᱨ ᱥᱟᱞᱵᱚᱱᱤ ᱡᱟᱜᱚᱨᱚᱱ ᱠᱞᱟᱵᱽ ᱟᱛᱮ 5 ᱢᱟᱭᱤᱞ ᱠᱩᱲᱤ ᱦᱚᱯᱚᱱ ᱠᱚᱲᱟ ᱦᱚᱯᱚᱱ ᱯᱟᱦᱴᱟ ᱡᱩᱫᱟᱹ ᱦᱟᱹᱴᱤᱧ ᱛᱮ 14 ᱥᱮᱨᱢᱟ ᱩᱢᱮᱨ ᱪᱮᱛᱟᱱ ᱥᱟᱱᱟᱢ ᱠᱚ ᱞᱟᱹᱜᱤᱫ ᱫᱟᱹᱲ ᱦᱮᱯᱨᱟᱣ ᱠᱚ ᱫᱚᱦᱚ ᱞᱮᱫᱼᱟ᱾ ᱚᱱᱟ ᱫᱟᱹᱲ ᱦᱮᱯᱨᱟᱣ ᱫᱚ ᱥᱟᱞᱵᱚᱱᱤ ᱱᱮᱛᱟᱡᱤ ᱥᱩᱵᱷᱟᱥ ᱪᱚᱱᱫᱨᱚ ᱵᱚᱥᱩ ᱥᱴᱮᱰᱤᱭᱟᱢ ᱠᱷᱚᱱ ᱮᱛᱚᱦᱚᱵ ᱠᱟᱛᱮ 5 ᱢᱟᱭᱤᱞ ᱰᱟᱦᱟᱨ ᱫᱟᱹᱲ ᱥᱟᱸᱜᱷᱟᱨ ᱛᱟᱭᱚᱢ ᱟᱨᱦᱚᱸ ᱥᱴᱮᱰᱤᱭᱟᱢ ᱨᱮᱜᱮ ᱢᱩᱪᱟᱹᱫ ᱞᱮᱱᱟ᱾ ᱚᱱᱟᱨᱮ ᱠᱚᱲᱟ ᱦᱚᱯᱚᱱ ᱯᱟᱦᱴᱟ ᱠᱷᱚᱱ ᱯᱟᱹᱦᱤᱞ ᱴᱷᱟᱶ ᱫᱚᱭ ᱦᱟᱢᱮᱴ ᱟᱠᱟᱫᱟ ᱫᱟᱹᱲ ᱵᱤᱨ ᱚᱨᱡᱩᱱ ᱴᱩᱰᱩ 22 ᱴᱤᱲᱤᱡ 57 ᱥᱮᱠᱮᱡ ᱚᱠᱛᱚ ᱨᱮ᱾ ᱠᱩᱲᱤ ᱦᱚᱯᱚᱱ ᱯᱟᱦᱴᱟ ᱫᱚᱥᱟᱨ ᱴᱷᱟᱶ ᱫᱚᱭ ᱦᱟᱢᱮᱴ ᱟᱠᱟᱫᱟ ᱫᱟᱹᱲ ᱵᱤᱨ ᱢᱟᱱᱚᱛᱤᱭᱟᱹ ᱥᱟᱠᱨᱚ ᱴᱩᱰᱩ᱾ ᱵᱟᱱᱟᱨ ᱜᱮ ᱱᱩᱠᱤᱱ ᱫᱚ ᱡᱷᱟᱲᱠᱷᱚᱸᱰ ᱯᱚᱱᱚᱛ ᱨᱮᱱ ᱠᱷᱮᱞᱳᱰᱤᱭᱟᱹ ᱫᱟᱹᱲ ᱵᱤᱨ ᱡᱚᱜᱚᱫᱷᱚᱞᱟ ᱠᱟᱱᱟ ᱠᱤᱱ᱾ ᱠᱚᱲᱟ ᱦᱚᱯᱚᱱ ᱯᱟᱦᱴᱟ ᱯᱟᱹᱦᱤᱞ ᱥᱤᱨᱯᱟᱹ ᱟᱨ ᱠᱩᱲᱤ ᱦᱚᱯᱚᱱ ᱯᱟᱦᱴᱟ ᱫᱚᱥᱟᱨ ᱥᱤᱨᱯᱟᱹ ᱦᱟᱢᱮᱴ ᱠᱟᱛᱮ ᱡᱷᱟᱲᱠᱷᱚᱸᱰ ᱯᱚᱱᱚᱛ ᱨᱮᱱ ᱫᱟᱹᱲ ᱦᱮᱯᱨᱟᱣᱤᱭᱟᱹ ᱠᱤᱱ ᱟᱹᱰᱤ ᱨᱟᱹᱥᱠᱟᱹ ᱠᱤᱱ ᱥᱚᱫᱚᱨ ᱟᱠᱟᱫᱟ᱾ 5 ᱢᱟᱭᱤᱞ ᱫᱟᱹᱲ ᱦᱮᱯᱨᱟᱣ ᱮᱛᱚᱦᱚᱵ ᱞᱟᱦᱟ ᱡᱟᱹᱛᱤᱭᱟᱹᱨᱤ ᱪᱤᱨ ᱦᱤᱯᱤᱲ ᱛᱟᱭᱚᱢ ᱫᱟᱹᱲ ᱦᱮᱯᱨᱟᱣ ᱠᱷᱮᱞᱳᱰᱚᱝ ᱮᱛᱚᱦᱚᱵ ᱨᱮᱱᱟᱜ ᱟᱹᱨᱤ ᱞᱮᱠᱟᱛᱮ ᱠᱤᱨᱭᱟᱹ ᱟᱲᱟᱝ ᱫᱚᱦᱚ ᱵᱟᱠᱷᱮᱲ ᱦᱚᱪᱚ ᱠᱮᱫ ᱠᱚᱣᱟ ᱢᱚᱬᱮ ᱫᱷᱟᱣ ᱱᱮᱥᱱᱮᱞ ᱠᱷᱮᱞᱳᱰᱚᱝ ᱨᱮ ᱯᱟᱨᱴᱤᱥᱤᱯᱮᱴ ᱟᱠᱟᱫᱟ ᱥᱟᱞᱵᱚᱱᱤ ᱛᱤᱞᱟᱹᱠᱷᱳᱞᱟ ᱟᱛᱳ ᱨᱤᱱᱤᱡ ᱠᱷᱟᱹᱴᱤ ᱠᱷᱮᱞᱳᱰᱤᱭᱟᱹ ᱢᱟᱹᱭ ᱢᱳᱣᱥᱩᱢᱤ ᱢᱩᱨᱢᱩ᱾ ᱱᱚᱣᱟ ᱠᱷᱮᱞᱳᱰᱚᱝ ᱦᱮᱯᱨᱟᱣ ᱨᱮ ᱠᱚᱲᱟ ᱠᱩᱲᱤ ᱢᱮᱥᱟ ᱠᱟᱛᱮ 157 ᱜᱚᱴᱟᱝ ᱫᱟᱹᱲ ᱵᱤᱨ ᱦᱮᱯᱨᱟᱣᱤᱭᱟᱹ ᱠᱚ ᱥᱮᱞᱮᱫ ᱞᱮᱱᱟ᱾ ᱥᱤᱨᱯᱟᱹ ᱪᱟᱯᱟᱞ ᱟᱠᱷᱲᱟ ᱥᱮᱴᱮᱨ ᱠᱤᱱ ᱛᱟᱦᱮᱸ ᱠᱟᱱᱟ ᱯᱚᱥᱪᱤᱢ ᱵᱟᱝᱞᱟ ᱥᱚᱨᱠᱟᱨᱤ ᱠᱷᱩᱫᱨᱚ ᱟᱨ ᱠᱩᱴᱤᱨ ᱥᱤᱞᱯᱚ ᱯᱨᱚᱛᱤᱢᱚᱱᱛᱨᱤ ᱟᱨ ᱥᱟᱞᱵᱚᱱᱤ ᱨᱤᱱᱤᱡ ᱵᱤᱫᱷᱟᱭᱚᱠ ᱥᱨᱤᱠᱟᱱᱛᱚ ᱢᱟᱦᱟᱛᱚ ᱟᱨ ᱡᱮᱞᱟ ᱯᱚᱨᱤᱥᱚᱫ ᱨᱤᱱᱤᱡ ᱩᱨᱱᱤ ᱦᱟᱥᱟ ᱫᱚᱯᱛᱚᱨ ᱠᱚᱨᱢᱟᱫᱷᱚᱠᱠᱷᱚ ᱱᱮᱯᱟᱞ ᱥᱤᱝᱦᱚ ᱛᱟᱹᱠᱤᱱ᱾ ᱟᱪᱪᱷᱟ, ᱱᱚᱣᱟ ᱠᱷᱮᱞ ᱵᱮᱜᱚᱨ ᱟᱨ ᱪᱮᱫ ᱠᱚᱢ ᱠᱷᱮᱞᱟ? ᱱᱚᱣᱟ ᱫᱟᱹᱲ ᱵᱮᱜᱚᱨ ᱟᱨ ᱟᱢ ᱪᱮᱫ ᱠᱚᱢ ᱠᱷᱮᱞᱟ? ᱵᱟᱝ, ᱟᱨ ᱪᱮᱫ ᱦᱚᱸ ᱠᱟᱹᱢᱤ ᱠᱚᱫᱚ ᱪᱮᱫ ᱦᱚᱸ ᱵᱟᱝ, ᱱᱚᱣᱟ ᱜᱮ ᱛᱟᱹᱞᱤᱧ ᱠᱟᱹᱢᱤ, ᱟᱹᱞᱤᱧᱟᱜ ᱫᱟᱹᱲ ᱜᱮ, ᱯᱨᱮᱠᱴᱤᱥ ᱜᱮ᱾ ᱱᱚᱣᱟ ᱜᱮ ᱛᱟᱵᱮᱱ ᱠᱟᱹᱢᱤ? ᱦᱳᱭ᱾ ᱢᱟᱱᱮ ᱱᱚᱜᱼᱚᱭ ᱡᱮ ᱱᱩᱱᱟᱹᱜ ᱢᱟᱨᱟᱝ ᱵᱤᱱ ᱫᱟᱹᱲ ᱮᱫᱟ, ᱟᱹᱵᱤᱱ ᱠᱤ ᱡᱟᱦᱟᱸᱭ ᱥᱚᱨᱠᱟᱨ ᱠᱚ ᱚᱱᱠᱟ ᱵᱟᱠᱚ ᱡᱟᱦᱟᱱᱟᱜ ᱟᱹᱵᱤᱱ ᱠᱟᱹᱢᱤ ᱞᱟᱹᱜᱤᱫ ᱡᱟᱦᱟᱱᱟᱜ ᱟᱹᱥᱩᱞᱚᱜ ᱠᱟᱹᱢᱤ ᱦᱚᱨᱟ ᱵᱟᱠᱚ ᱥᱟᱵ ᱟᱠᱟᱫᱟ? ᱵᱟᱝ, ᱚᱱᱠᱟ ᱢᱟ ᱡᱷᱟᱲᱠᱷᱚᱸᱰ ᱥᱚᱨᱠᱟᱨ ᱚᱱᱟ ᱥᱯᱳᱨᱴ ᱠᱳᱴᱟ, ᱠᱷᱮᱞ ᱠᱳᱴᱟ ᱛᱮ ᱚᱰᱚᱠ ᱞᱮᱱᱟ ᱵᱟᱦᱟᱞᱤ ᱞᱟᱹᱜᱤᱫ᱾ ᱦᱮᱸ᱾ ᱟᱫᱚ ᱯᱮᱨᱮᱡ ᱟᱠᱟᱫ ᱞᱤᱧ᱾ ᱦᱮᱸ᱾ ᱟᱫᱚ ᱱᱤᱛᱚᱜ ᱫᱷᱟᱹᱵᱤᱡ ᱛᱟᱦᱚᱞᱮ ᱵᱟᱭ ᱚᱰᱚᱠᱚᱜ ᱠᱟᱱᱟ, ᱪᱮᱫ ᱪᱤᱠᱟᱹᱜ ᱠᱟᱱᱟ, ᱪᱮᱫ ᱢᱮᱱᱚᱜ ᱠᱟᱱᱟ᱾ ᱱᱤᱛᱚᱜ ᱢᱟ ᱯᱩᱭᱥᱟᱹ ᱴᱟᱠᱟ ᱡᱟᱦᱟᱸᱭᱟᱜ ᱚᱱᱠᱟ ᱜᱮ ᱟᱹᱰᱤ ᱥᱚᱨᱥ ᱵᱟᱹᱡᱤ ᱪᱟᱞᱟᱜ ᱠᱟᱱᱟ, ᱚᱱᱟ ᱛᱮᱜᱮ ᱛᱟᱦᱚᱞᱮ ᱱᱤᱛᱚᱜ ᱦᱟᱹᱵᱤᱡ ᱵᱟᱭ ᱦᱩᱭ ᱟᱠᱟᱱᱟ᱾ ᱟᱹᱵᱤᱱᱟᱜ ᱚᱲᱟᱜ ᱨᱮ ᱚᱠᱚᱭ ᱠᱚ, ᱟᱢᱟᱜ ᱚᱲᱟᱜ ᱨᱮ ᱚᱠᱚᱭ ᱠᱚ ᱢᱮᱱᱟᱜ ᱠᱚᱣᱟ? ᱡᱚᱛᱚ ᱦᱚᱲ ᱜᱮ ᱢᱮᱱᱟᱜ ᱠᱚᱣᱟ, ᱟᱭᱳ ᱛᱟᱠᱚ, ᱵᱟᱵᱟ ᱛᱟᱠᱚ, ᱟᱨ ᱡᱷᱤ, ᱟᱨ ᱵᱚᱭᱦᱟ ᱠᱚ ᱛᱟᱹᱞᱤᱧ ᱢᱮᱱᱟᱜ ᱠᱚᱣᱟ᱾ ᱦᱮᱸ᱾ ᱟᱨ ᱪᱟᱥ ᱵᱟᱹᱫᱽ ᱠᱚᱫᱚ ᱢᱮᱱᱟᱜ ᱛᱟᱯᱮᱭᱟ ᱥᱮ ᱵᱟᱝ? ᱦᱳᱭ, ᱢᱮᱱᱟᱜ ᱜᱮᱭᱟ᱾ ᱪᱟᱥ ᱠᱟᱹᱢᱤ ᱦᱚᱸ ᱠᱚᱨᱟᱣ ᱦᱩᱭᱩᱜ ᱠᱟᱱ ᱜᱮᱭᱟ᱾ ᱟᱸᱡᱚᱢ ᱠᱟᱹᱫᱟᱹᱧ ᱪᱮᱛᱟ ᱴᱟᱴᱟ ᱪᱮᱫ ᱞᱮ ᱚᱠᱟ, ᱢᱟᱱᱮ ᱴᱟᱴᱟ ᱥᱴᱤᱞ ᱨᱮ ᱚᱠᱟ ᱞᱮᱠᱟ ᱪᱮᱫ ᱠᱟᱹᱴᱤᱡ ᱮᱢ ᱠᱟᱹᱢᱤ ᱧᱚᱜᱟ, ᱚᱱᱟ ᱠᱟᱹᱴᱤᱡ ᱞᱟᱹᱭ ᱛᱟᱵᱚᱱ᱾ ᱦᱳᱭ, ᱚᱱᱠᱟ ᱫᱚ 2012 ᱠᱷᱚᱱ ᱠᱚᱱᱴᱨᱟᱠᱴ ᱨᱮ ᱢᱮᱱᱟᱜ ᱞᱤᱧᱟ᱾ ᱟᱫᱚ ᱥᱛᱷᱟᱭᱤ ᱫᱚ ᱵᱟᱠᱚ ᱥᱛᱷᱟᱭᱤ ᱟᱠᱟᱫ ᱞᱤᱧᱟ, ᱠᱷᱟᱹᱞᱤ ᱠᱚᱱᱴᱨᱟᱠᱴ ᱵᱮᱥᱤᱠ ᱛᱮᱜᱮ᱾ ᱦᱮᱸ᱾ ᱦᱳᱭ, ᱚᱱᱟ ᱥᱴᱟᱭᱯᱮᱱᱰ ᱞᱮᱠᱟᱞᱤᱧ ᱧᱟᱢᱮᱫᱼᱟ᱾ ᱦᱮᱸ᱾ ᱟᱨᱦᱚᱸ ᱪᱮᱫ ᱠᱚ ᱦᱮᱯᱨᱟᱣ ᱠᱚᱨᱮᱢ ᱥᱮᱞᱮᱫᱚᱜᱼᱟ? ᱟᱢᱟᱜ ᱢᱟᱱᱮ ᱫᱤᱥ ᱦᱩᱫᱤᱥ ᱡᱮ ᱦᱟᱯᱮᱱ ᱫᱤᱱ ᱨᱮ ᱟᱢ ᱪᱮᱫ ᱮᱢ ᱟᱥᱟᱭᱮᱫᱟ? ᱚᱱᱟ ᱦᱟᱯᱮᱱ ᱫᱤᱱ ᱨᱮ ᱱᱚᱣᱟ ᱜᱮᱞᱤᱧ ᱟᱥᱟᱭᱟ ᱡᱮ ᱢᱤᱫᱴᱤᱡ ᱡᱚᱵ ᱞᱤᱧ ᱠᱚᱨᱟᱣ ᱦᱩᱭᱩᱜ ᱠᱟᱱ ᱜᱮᱭᱟ᱾ ᱟᱸᱡᱚᱢ ᱠᱟᱹᱫᱟᱹᱧ ᱪᱮᱛᱟ ᱴᱟᱴᱟ ᱪᱮᱫ ᱞᱮ ᱚᱠᱟ, ᱢᱟᱱᱮ ᱴᱟᱴᱟ ᱥᱴᱤᱞ ᱨᱮ ᱚᱠᱟ ᱞᱮᱠᱟ ᱪᱮᱫ ᱠᱟᱹᱴᱤᱡ ᱮᱢ ᱠᱟᱹᱢᱤ ᱧᱚᱜᱟ, ᱚᱱᱟ ᱠᱟᱹᱴᱤᱡ ᱞᱟᱹᱭ ᱛᱟᱵᱚᱱ᱾ ᱦᱳᱭ, ᱚᱱᱠᱟ ᱫᱚ 2012 ᱠᱷᱚᱱ ᱠᱚᱱᱴᱨᱟᱠᱴ ᱨᱮ ᱢᱮᱱᱟᱜ ᱞᱤᱧᱟ᱾ ᱟᱫᱚ ᱥᱛᱷᱟᱭᱤ ᱫᱚ ᱵᱟᱠᱚ ᱥᱛᱷᱟᱭᱤ ᱟᱠᱟᱫ ᱞᱤᱧᱟ, ᱠᱷᱟᱹᱞᱤ ᱠᱚᱱᱴᱨᱟᱠᱴ ᱵᱮᱥᱤᱠ ᱛᱮᱜᱮ᱾ ᱦᱮᱸ᱾ ᱦᱳᱭ, ᱚᱱᱟ ᱥᱴᱟᱭᱯᱮᱱᱰ ᱞᱮᱠᱟᱞᱤᱧ ᱧᱟᱢᱮᱫᱼᱟ᱾ ᱦᱮᱸ᱾ ᱟᱨᱦᱚᱸ ᱪᱮᱫ ᱠᱚ ᱦᱮᱯᱨᱟᱣ ᱠᱚᱨᱮᱢ ᱥᱮᱞᱮᱫᱚᱜᱼᱟ? ᱟᱢᱟᱜ ᱢᱟᱱᱮ ᱫᱤᱥ ᱦᱩᱫᱤᱥ ᱡᱮ ᱦᱟᱯᱮᱱ ᱫᱤᱱ ᱨᱮ ᱟᱢ ᱪᱮᱫ ᱮᱢ ᱟᱥᱟᱭᱮᱫᱟ? ᱚᱱᱟ ᱦᱟᱯᱮᱱ ᱫᱤᱱ ᱨᱮ ᱱᱚᱣᱟ ᱜᱮᱞᱤᱧ ᱟᱥᱟᱭᱟ ᱡᱮ ᱢᱤᱫᱴᱤᱡ ᱡᱚᱵ ᱞᱤᱧ ᱧᱟᱢ ᱢᱟ᱾ ᱦᱮᱸ᱾ ᱟᱨ ᱵᱟᱠᱷᱟᱱ ᱡᱚᱵ ᱵᱟᱠᱷᱟᱱ ᱟᱫᱷᱩᱨᱟ ᱜᱮᱭᱟ᱾ ᱪᱮᱫ ᱞᱮᱠᱟ ᱫᱤᱱ ᱫᱚ ᱱᱚᱝᱠᱟ ᱫᱟᱲᱮ ᱛᱷᱚᱲᱤ ᱛᱟᱦᱮᱱᱟ ᱡᱮ ᱱᱚᱝᱠᱟ ᱞᱤᱧ ᱫᱟᱹᱲ ᱫᱟᱲᱮᱭᱟᱜᱼᱟ᱾ ᱦᱮᱸ᱾ ᱚᱱᱟ ᱦᱤᱥᱟᱹᱵ ᱛᱮᱜᱮ ᱢᱤᱫᱴᱤᱡ ᱡᱚᱵ ᱞᱤᱧ ᱠᱷᱚᱡᱚᱜ ᱠᱟᱱᱟ ᱦᱟᱸᱜ᱾ ᱟᱪᱪᱷᱟ, ᱛᱟᱨ ᱢᱟᱱᱮ ᱟᱨ ᱢᱟᱱᱮ ᱡᱚᱵ ᱵᱤᱱ ᱠᱷᱚᱡᱚᱜ ᱠᱟᱱᱟ, ᱤᱱᱟᱹ ᱵᱮᱜᱚᱨ ᱡᱮ ᱟᱨᱦᱚᱸ ᱞᱟᱯᱷᱟᱝ ᱥᱮᱫ ᱟᱹᱵᱤᱱ ᱱᱚᱣᱟ ᱫᱟᱹᱲ ᱤᱫᱤ ᱠᱟᱛᱮ ᱟᱨᱦᱚᱸ ᱟᱵᱚᱣᱟᱜ ᱢᱟᱱᱮ ᱞᱟᱯᱷᱟᱝ ᱡᱮᱜᱮᱛ ᱫᱤᱥᱚᱢ ᱥᱮᱫ ᱵᱤᱱ ᱥᱮᱱᱚᱜ ᱢᱟ, ᱚᱱᱠᱟᱱᱟᱜ ᱠᱩᱨᱩᱢᱩᱴᱩ ᱫᱚ ᱟᱹᱵᱤᱱ ᱟᱢᱟᱜ ᱢᱮᱱᱟᱜᱼᱟ ᱥᱮ ᱵᱟᱝ? ᱦᱳᱭ, ᱢᱟᱲᱟᱝ ᱢᱟ ᱡᱚᱵ ᱜᱮᱞᱤᱧ ᱧᱟᱢᱟ, ᱪᱮᱠᱟᱛᱮ ᱵᱟᱠᱷᱟᱱ ᱚᱱᱟ ᱢᱟᱲᱟᱝ ᱥᱮᱫ ᱦᱮᱡ ᱞᱟᱹᱜᱤᱫ ᱟᱨᱦᱚᱸ ᱵᱮᱥ ᱰᱟᱭᱮᱴ ᱫᱚᱨᱠᱟᱨᱚᱜᱼᱟ, ᱵᱮᱥ ᱡᱚᱢ ᱧᱩ ᱫᱚᱨᱠᱟᱨᱚᱜᱼᱟ, ᱵᱮᱥ ᱴᱨᱮᱱᱤᱝ ᱫᱚᱨᱠᱟᱨᱚᱜᱼᱟ, ᱚᱱᱟ ᱞᱟᱹᱜᱤᱫ ᱛᱚ ᱯᱩᱭᱥᱟᱹ ᱰᱷᱮᱨ ᱞᱟᱜᱟᱜᱼᱟ᱾ ᱮᱱᱠᱷᱟᱱ ᱚᱱᱟ ᱢᱟᱲᱟᱝ ᱡᱚᱵ ᱞᱤᱧ ᱧᱟᱢᱟ, ᱤᱱᱟᱹ ᱠᱚᱨᱛᱮ ᱟᱨᱦᱚᱸ ᱢᱟᱲᱟᱝ ᱥᱮᱫ ᱱᱮᱥᱱᱟᱞ ᱤᱱᱴᱟᱨᱱᱮᱥᱱᱟᱞ ᱞᱮᱵᱮᱞ ᱞᱤᱧ ᱪᱮᱥᱴᱟᱭᱟ ᱡᱮ ᱤᱱᱰᱤᱭᱟ ᱠᱷᱚᱱ ᱨᱤᱯᱨᱮᱡᱮᱱᱴ ᱟᱹᱞᱤᱧ ᱢᱮᱱᱛᱮ᱾ ᱟᱪᱪᱷᱟ, ᱡᱷᱟᱲᱠᱷᱚᱸᱰ ᱯᱚᱱᱚᱛ ᱨᱮᱱᱟᱜ ᱫᱚ ᱚᱠᱟ ᱟᱹᱛᱩ ᱨᱮ ᱚᱲᱟᱜ ᱛᱟᱢ ᱫᱚ? ᱚᱱᱟ ᱱᱟᱜᱟᱨ, ᱡᱷᱟᱲᱠᱷᱚᱸᱰ ᱫᱚ ᱯᱩᱨᱵᱤ ᱥᱤᱝᱵᱷᱩᱢ ᱡᱮᱞᱟ ᱛᱟᱹᱞᱤᱧ ᱦᱩᱭᱩᱜ ᱠᱟᱱᱟ, ᱯᱨᱚᱠᱷᱚᱸᱰ ᱫᱚ ᱡᱟᱢᱥᱮᱫᱽᱯᱩᱨ᱾ ᱦᱮᱸ᱾ ᱟᱨ ᱵᱟᱜᱽᱵᱮᱲᱟ ᱛᱷᱟᱱᱟ ᱟᱨ ᱱᱟᱜᱟᱰᱤ ᱟᱹᱛᱩ ᱛᱟᱹᱞᱤᱧ, ᱱᱟᱜᱟᱰᱤ᱾ ᱟᱨ ᱱᱚᱝᱠᱟ ᱥᱮᱪᱮᱫ ᱫᱟᱲᱮ ᱛᱤᱱᱟᱹᱜ, ᱢᱟᱱᱮ ᱚᱞ ᱯᱟᱲᱦᱟᱣ ᱫᱚ ᱪᱮᱫ ᱞᱮᱠᱟ? ᱚᱞ ᱯᱟᱲᱦᱟᱣ ᱫᱚ ᱤᱱᱴᱟᱨ ᱞᱤᱧ ᱠᱚᱢᱯᱞᱤᱴ ᱟᱠᱟᱫᱼᱟ᱾ ᱟᱪᱪᱷᱟ᱾ ᱟᱨ ᱢᱟᱱᱮ ᱩᱱ ᱥᱟᱺᱜᱤᱧ ᱠᱷᱚᱱ ᱫᱚ ᱪᱮᱫ ᱟᱢ ᱮᱠᱞᱟ ᱜᱮᱢ ᱥᱮᱴᱮᱨ ᱟᱠᱟᱱᱟ ᱥᱮ ᱟᱢ ᱥᱟᱶᱛᱮ ᱟᱨᱦᱚᱸ ᱚᱠᱚᱭ ᱠᱚ ᱦᱮᱡ ᱟᱠᱟᱱᱟ? ᱵᱟᱝ, ᱟᱨ ᱢᱤᱫᱴᱤᱡ ᱡᱚᱴᱟᱣ ᱠᱚᱲᱟ ᱦᱮᱡ ᱟᱠᱟᱱᱟᱭ ᱟᱞᱮ ᱟᱹᱛᱩ ᱨᱤᱱᱤᱡ ᱜᱮ᱾ ᱟᱪᱪᱷᱟ᱾ ᱦᱮᱸ᱾ ᱟᱢ ᱠᱤ ᱟᱵᱚᱨᱮᱱ, ᱟᱢ ᱢᱟᱱᱮ ᱡᱟᱦᱟᱸᱭ ᱠᱚ ᱧᱮᱞ ᱮᱫᱟ ᱠᱚ ᱛᱮᱦᱮᱧ ᱥᱟᱨ ᱥᱟᱹᱜᱩᱱ ᱴᱤᱵᱷᱤ ᱡᱟᱦᱟᱸᱭ ᱠᱚ ᱧᱮᱞ ᱮᱫᱟ ᱠᱚ, ᱩᱱᱠᱩ ᱧᱮᱧᱮᱞᱤᱭᱟᱹ ᱠᱚ ᱞᱟᱹᱜᱤᱫ, ᱩᱱᱠᱩ ᱞᱟᱹᱜᱤᱫ ᱡᱮ ᱱᱚᱝᱠᱟᱱ ᱠᱷᱮᱞᱳᱰ ᱨᱮ ᱩᱱᱠᱩ ᱠᱚ ᱦᱤᱡᱩᱜ ᱢᱟ, ᱩᱱᱠᱩ ᱞᱟᱹᱜᱤᱫ ᱟᱢ ᱪᱮᱫ ᱩᱫᱽᱜᱟᱹᱣ ᱥᱟᱸᱫᱮᱥᱮᱢ ᱮᱢ ᱛᱟᱵᱚᱱᱟ? ᱟᱹᱞᱤᱧ ᱩᱱᱠᱩ ᱞᱟᱹᱜᱤᱫ ᱱᱚᱣᱟ ᱜᱮᱞᱤᱧ ᱮᱢᱟ ᱡᱮ ᱥᱚᱵᱥᱮ ᱯᱮᱦᱞᱮ ᱢᱟᱞᱤᱧ ᱢᱮᱱᱟ ᱯᱟᱲᱦᱟᱣ ᱫᱚ ᱵᱚᱦᱩᱛ ᱡᱟᱹᱨᱩᱨᱤ ᱜᱮᱭᱟ᱾ ᱯᱟᱲᱦᱟᱣ ᱥᱤᱣᱟ ᱚᱠᱟ ᱨᱮᱦᱚᱸ ᱵᱟᱵᱤᱱ ᱞᱟᱦᱟ ᱫᱟᱲᱮᱭᱟᱜᱼᱟ, ᱵᱟᱵᱤᱱ ᱢᱟᱲᱟᱝ ᱫᱟᱲᱮᱭᱟᱜᱼᱟ᱾ ᱯᱟᱲᱦᱟᱣ ᱫᱚᱦᱚᱭ ᱯᱮ ᱟᱨ ᱱᱚᱝᱠᱟ ᱥᱯᱳᱨᱴᱥ ᱤᱭᱟᱹ ᱨᱮᱦᱚᱸ ᱦᱤᱡᱩᱜ ᱯᱮ ᱛᱟᱵᱚᱱ᱾ ᱵᱮᱠᱛᱤᱜᱚᱛ ᱜᱮᱢ ᱡᱟᱦᱟᱸ ᱤᱱᱰᱤᱵᱷᱤᱡᱩᱣᱟᱞ ᱜᱮᱢ ᱢᱮᱱᱟᱜᱼᱟ, ᱟᱵᱚ ᱟᱹᱫᱤᱵᱟᱹᱥᱤ ᱠᱚᱣᱟᱜ ᱫᱚ ᱟᱹᱰᱤ ᱮᱠᱫᱚᱢ ᱪᱟᱸᱫᱳ ᱵᱚᱸᱜᱟᱭ ᱮᱢ ᱟᱠᱟᱫ ᱟᱹᱰᱤ ᱱᱮᱪᱟᱨᱟᱞ ᱯᱟᱣᱟᱨ ᱛᱟᱵᱚᱱ ᱢᱮᱱᱟᱜᱼᱟ᱾ ᱠᱟᱹᱡ ᱫᱷᱟᱨᱟ ᱟᱵᱚᱨᱮᱱ ᱱᱮᱛᱟ ᱠᱚ ᱴᱷᱮᱱ ᱞᱤᱧ ᱟᱨᱫᱟᱥᱟ, ᱟᱵᱚᱨᱮᱱ ᱱᱮᱛᱟ ᱴᱷᱮᱱ ᱠᱷᱚᱱ ᱞᱤᱧ ᱟᱨᱫᱟᱥᱟ ᱡᱮ ᱡᱟᱦᱟᱸᱭ ᱜᱨᱟᱢᱤᱱ ᱪᱷᱮᱛᱨᱚ ᱨᱮ ᱟᱵᱚᱨᱮᱱ ᱦᱚᱲ ᱜᱤᱫᱽᱨᱟᱹ ᱠᱚ, ᱟᱵᱚᱨᱮᱱ ᱟᱹᱫᱤᱵᱟᱹᱥᱤ ᱜᱤᱫᱽᱨᱟᱹ ᱠᱚ ᱡᱟᱦᱟᱸᱭ ᱠᱟᱹᱡ ᱵᱮᱥ ᱠᱚ ᱠᱚᱨᱟᱣᱮᱫᱼᱟ, ᱩᱱᱠᱩ ᱠᱟᱹᱡ ᱥᱟᱯᱳᱨᱴ ᱠᱚᱯᱮ, ᱡᱚᱢ ᱧᱩ ᱮᱢᱟ ᱠᱚᱯᱮ, ᱴᱨᱮᱱᱤᱝ ᱵᱮᱥ ᱛᱮ ᱮᱢᱟ ᱠᱚᱯᱮ, ᱡᱮ ᱠᱟᱹᱡ ᱥᱟᱯᱳᱨᱴ ᱡᱮ ᱢᱮᱱᱛᱮ ᱥᱚᱨᱠᱟᱨ ᱥᱮᱫ ᱠᱷᱚᱱ ᱠᱚ ᱞᱟᱵᱷ ᱠᱚ ᱧᱟᱢᱟ ᱡᱟᱦᱟᱱᱟᱜ, ᱮᱱᱠᱷᱟᱱ ᱟᱹᱰᱤ ᱵᱮᱥ, ᱟᱹᱰᱤ ᱡᱤᱞᱤᱧ ᱠᱚ ᱪᱟᱞᱟᱣ ᱫᱟᱲᱮᱭᱟᱜᱼᱟ᱾ ᱟᱹᱰᱤ ᱫᱟᱲᱮ ᱛᱟᱵᱚᱱ ᱢᱮᱱᱟᱜᱼᱟ ᱟᱵᱚ ᱟᱹᱫᱤᱵᱟᱹᱥᱤ ᱠᱚᱲᱟ ᱠᱩᱲᱤ ᱴᱷᱮᱱ ᱫᱚ᱾ ᱟᱹᱰᱤ ᱱᱟᱯᱟᱭ ᱥᱟᱸᱫᱮᱥᱮᱢ ᱮᱢ ᱠᱟᱫ ᱛᱟᱵᱚᱱᱟ᱾ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱛᱟᱦᱮᱱᱟ ᱟᱢ ᱞᱟᱹᱜᱤᱫ ᱟᱢᱫᱟ ᱥᱟᱨᱦᱟᱣ ᱛᱷᱩᱢ᱾ ᱦᱟᱯᱮᱱ ᱫᱤᱱ ᱨᱮᱦᱚᱸ ᱟᱨᱦᱚᱸ ᱡᱮᱜᱮᱛ ᱫᱤᱥᱚᱢ ᱨᱮ ᱟᱢᱟᱜ ᱧᱩᱛᱩᱢ ᱡᱤᱭᱟᱹᱲ ᱛᱟᱵᱚᱱ ᱢᱮ, ᱥᱟᱱᱛᱟᱲᱟᱜ ᱧᱩᱛᱩᱢ ᱡᱤᱭᱟᱹᱲ ᱛᱟᱵᱚᱱ ᱢᱮ᱾ ᱛᱮᱦᱮᱧ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱢᱟᱦᱟ ᱨᱮ ᱟᱢ ᱢᱤᱫᱴᱟᱝ ᱟᱹᱰᱤ ᱢᱟᱨᱟᱝ, ᱟᱹᱰᱤ ᱵᱷᱟᱹᱜᱤ ᱯᱟᱨᱯᱷᱚᱨᱢᱮᱱᱥ, ᱚᱱᱟ ᱠᱷᱟᱹᱛᱤᱨ ᱟᱞᱮ ᱯᱟᱦᱴᱟ ᱠᱷᱚᱱ ᱥᱟᱨᱦᱟᱣ ᱛᱟᱦᱮᱱᱟ᱾ ᱟᱨ ᱥᱟᱨ ᱥᱟᱹᱜᱩᱱ ᱨᱤᱯᱳᱨᱴᱟᱨ ᱯᱚᱥᱪᱤᱢ ᱢᱮᱫᱽᱱᱤᱯᱩᱨ ᱥᱩᱨᱮᱱᱫᱨᱚᱱᱟᱛᱷ ᱦᱮᱢᱵᱨᱚᱢ ᱥᱟᱶᱛᱮ ᱠᱮᱢᱮᱨᱟ ᱯᱟᱹᱨᱩᱠᱷᱤᱭᱟᱹ ᱵᱟᱵᱩᱞᱟᱞ ᱥᱚᱨᱮᱱ᱾ ᱯᱷᱩᱨᱜᱟᱹᱞ ᱨᱮᱱᱟᱜ 75 ᱥᱮᱨᱢᱟ ᱯᱩᱨᱟᱹᱣ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱨᱮᱱᱟᱜ ᱛᱤᱞᱟᱹᱠᱷᱚᱞᱟ ᱥᱟᱜᱮᱱ ᱥᱟᱠᱟᱢ ᱠᱞᱟᱵᱽ ᱯᱟᱦᱴᱟ ᱠᱷᱚᱱ 5 ᱢᱟᱭᱤᱞ ᱫᱟᱹᱲ ᱦᱮᱯᱨᱟᱣ ᱥᱟᱯᱲᱟᱣ ᱞᱮᱱᱟ᱾ ᱚᱱᱟ 5 ᱢᱟᱭᱤᱞ ᱫᱟᱹᱲ ᱦᱮᱯᱨᱟᱣ ᱨᱮ ᱛᱮᱦᱮᱧ ᱡᱟᱦᱟᱸᱭ ᱫᱚᱥᱟᱨ ᱟᱠᱟᱱᱟ, ᱩᱱᱤ ᱥᱟᱞᱟᱜ ᱧᱟᱯᱟᱢ ᱦᱩᱭ ᱠᱟᱱᱟ᱾ ᱩᱱᱤ ᱥᱟᱞᱟᱜ ᱜᱮ ᱠᱟᱹᱴᱤᱡ ᱵᱚᱱ ᱨᱚᱯᱚᱲ ᱞᱮᱱ ᱜᱮ᱾ ᱢᱟᱱᱚᱛᱤ, ᱟᱢᱟᱜ ᱧᱩᱛᱩᱢ ᱫᱚ ᱪᱮᱫ? ᱥᱟᱠᱨᱚ ᱵᱮᱥᱨᱟ᱾ ᱚᱲᱟᱜ ᱫᱚ ᱚᱠᱟᱨᱮ? ᱫᱷᱟᱞᱵᱷᱩᱢᱜᱚᱲ᱾ ᱟᱨ ᱫᱷᱟᱞᱵᱷᱩᱢᱜᱚᱲ ᱫᱚ ᱚᱠᱟᱨᱮ ᱠᱟᱱᱟ? ᱡᱷᱟᱲᱠᱷᱚᱸᱰ᱾ ᱟᱨ ᱟᱹᱰᱤ ᱥᱟᱺᱜᱤᱧ ᱠᱷᱚᱱ ᱦᱮᱡ ᱟᱠᱟᱱᱟ, ᱫᱷᱚᱞᱵᱷᱩᱢᱜᱚᱲ, ᱡᱷᱟᱲᱠᱷᱚᱸᱰ᱾ ᱟᱹᱛᱩ ᱨᱮᱱᱟᱜ ᱧᱩᱛᱩᱢ ᱫᱚ? ᱵᱷৈᱨᱚᱵᱯᱩᱨ᱾ ᱟᱹᱛᱩ ᱨᱮᱱᱟᱜ ᱧᱩᱛᱩᱢ ᱟᱨ ᱢᱤᱫ ᱫᱷᱟᱣ ᱞᱟᱹᱭ ᱢᱮ᱾ ᱵᱷৈᱨᱚᱵᱯᱩᱨ᱾ ᱵᱷৈᱨᱚᱵᱯᱩᱨ᱾ ᱟᱨ ᱟᱢ ᱫᱚ ᱱᱚᱣᱟ ᱫᱟᱹᱲ, ᱱᱚᱝᱠᱟ ᱫᱟᱹᱲ ᱫᱚ, ᱟᱢ ᱫᱚ ᱫᱟᱹᱲ ᱦᱮᱯᱨᱟᱣ ᱥᱮ ᱫᱟᱹᱲ ᱠᱷᱮᱞᱳᱰ ᱛᱤᱥ ᱠᱷᱚᱱ ᱮᱢ ᱮᱛᱚᱦᱚᱵ ᱟᱠᱟᱫᱟ? 2008 ᱠᱷᱚᱱᱟᱜ᱾ ᱟᱨ ᱱᱚᱣᱟ ᱞᱟᱦᱟᱨᱮ ᱟᱨ ᱚᱠᱟ ᱠᱚᱨᱮ ᱫᱟᱹᱲ ᱦᱮᱯᱨᱟᱣ ᱱᱚᱝᱠᱟᱢ ᱥᱮᱞᱮᱫ ᱟᱠᱟᱱᱟ? ᱱᱚᱛᱮ ᱟᱞᱮ ᱥᱮᱫ ᱴᱟᱴᱟ, ᱡᱷᱟᱲᱠᱷᱚᱸᱰ᱾ ᱦᱮᱸ᱾ ᱟᱨ ᱩᱲᱤᱥᱥᱟ᱾ ᱩᱲᱤᱥᱥᱟ, ᱵᱷᱩᱵᱽᱱᱮᱥᱚᱨ᱾ ᱟᱨ ᱨᱟᱸᱪᱤ᱾ ᱦᱮᱸ᱾ ᱨᱟᱸᱪᱤ, ᱡᱷᱟᱲᱠᱷᱚᱸᱰ᱾ ᱟᱪᱪᱷᱟ᱾ ᱟᱨ ᱜᱩᱣᱟᱦᱟᱴᱤ᱾ ᱦᱮᱸ᱾ ᱱᱮᱥᱱᱟᱞ ᱧᱮᱞ ᱠᱟᱱᱟ᱾ ᱚ, ᱱᱮᱥᱱᱟᱞ ᱦᱚᱸ ᱟᱢ ᱫᱚᱢ ᱯᱟᱨᱴᱤᱥᱤᱯᱮᱴ ᱟᱠᱟᱫᱟ? ᱱᱮᱥᱱᱟᱞ ᱨᱮ ᱟᱢ ᱛᱤᱱ ᱡᱚᱠᱷᱟᱢ ᱪᱟᱢᱯᱤᱭᱟᱱ ᱟᱠᱟᱫᱟ? 5 ᱱᱚᱢᱵᱚᱨ ᱤᱧ ᱚᱰᱚᱠ ᱮᱱᱟ᱾ ᱚ, ᱱᱮᱥᱱᱟᱞ ᱫᱚ 5 ᱱᱚᱢᱵᱚᱨ᱾ ᱟᱨ ᱱᱚᱣᱟ ᱫᱟᱹᱲ ᱵᱮᱜᱚᱨ ᱟᱨ ᱟᱢ ᱟᱨ ᱪᱮᱫ ᱪᱮᱫ ᱠᱚᱢ ᱠᱟᱹᱢᱤᱭᱟ? ᱤᱧ ᱫᱚ ᱚᱲᱟᱜ ᱨᱮᱜᱮᱧ ᱛᱟᱦᱮᱱᱟ ᱱᱤᱛᱚᱜ ᱫᱚ᱾ ᱚᱲᱟᱜ ᱨᱮ ᱪᱮᱫ ᱮᱢ ᱪᱤᱠᱟᱹᱭᱟ? ᱚᱲᱟᱜ ᱠᱚᱨᱮ ᱜᱮ ᱱᱤᱛᱚᱜ ᱫᱚ᱾ ᱚᱲᱟᱜ ᱨᱮ ᱚᱠᱚᱭ ᱠᱚ ᱢᱮᱱᱟᱜ ᱠᱚᱣᱟ? ᱵᱟᱵᱟ ᱦᱚᱸ, ᱟᱭᱳ ᱦᱚᱸ, ᱟᱨ ᱵᱷᱟᱹᱭ ᱠᱚ ᱡᱚᱛᱚ ᱜᱮ᱾ ᱟᱨ ᱡᱮ ᱱᱚᱜᱼᱚᱭ ᱡᱮ ᱟᱢᱮᱢ ᱫᱟᱹᱲ ᱮᱫᱟ, ᱫᱟᱹᱲ ᱦᱮᱯᱨᱟᱣ ᱨᱮᱢ ᱥᱮᱞᱮᱫᱚᱜ ᱠᱟᱱᱟ, ᱟᱨ ᱟᱢ ᱫᱤᱱᱟᱹᱢ ᱜᱮᱢ ᱦᱮᱣᱟᱭᱟ ᱥᱮ ᱫᱤᱱᱟᱹᱢ ᱜᱮᱢ ᱯᱨᱮᱠᱴᱤᱥᱟ? ᱦᱚᱸ, ᱫᱤᱱᱟᱹᱢ ᱜᱮ᱾ ᱛᱤᱱ ᱜᱷᱟᱹᱲᱤᱡ ᱮᱢ ᱯᱨᱮᱠᱴᱤᱥᱟ? 2 ᱜᱷᱚᱱᱴᱟ ᱦᱟᱹᱨᱤᱡ᱾ ᱟᱪᱪᱷᱟ, ᱟᱯᱮᱭᱟᱜ ᱚᱲᱟᱜ ᱜᱷᱟᱨᱚᱸᱡᱽ ᱨᱮᱱᱟᱜ ᱡᱮ ᱦᱟᱞᱚᱛ ᱫᱚ ᱪᱮᱫ ᱠᱟᱱᱟ? ᱟᱯᱮᱭᱟᱜ ᱜᱷᱟᱨᱚᱸᱡᱽ ᱨᱮᱱᱟᱜ ᱚᱵᱚᱥᱛᱷᱟ ᱪᱮᱫ ᱠᱟᱱ ᱛᱟᱯᱮᱭᱟ? ᱟᱞᱮᱭᱟᱜ? ᱦᱮᱸ? ᱦᱮᱸ, ᱢᱟᱱᱮ ᱫᱚᱢᱮ ᱵᱟᱹᱫᱽ ᱵᱟᱹᱭᱦᱟᱹᱲ ᱠᱚ ᱢᱮᱱᱟᱜ ᱛᱟᱯᱮᱭᱟ ᱥᱮ ᱫᱚᱢᱮ ᱯᱮ ᱪᱟᱹᱠᱨᱤᱭᱟ ᱚᱱᱠᱟ ᱠᱤ? ᱪᱟᱹᱠᱨᱤ ᱫᱚ ᱵᱟᱝᱟ, ᱢᱟᱱᱮ ᱵᱟᱹᱫᱽ ᱵᱟᱹᱭᱦᱟᱹᱲ ᱫᱚ ᱢᱮᱱᱟᱜ ᱜᱮᱭᱟ᱾ ᱦᱮᱸ᱾ ᱪᱟᱥ ᱟᱞᱮ᱾ ᱦᱮᱸ᱾ ᱠᱤᱱᱛᱩ ᱩᱱᱠᱩ ᱫᱚ ᱠᱟᱹᱴᱤᱡ ᱡᱩᱫᱟᱹ ᱞᱮᱠᱟᱱ ᱡᱚᱢᱟᱜ ᱧᱩᱣᱟᱜ ᱞᱟᱹᱠᱛᱤ ᱠᱟᱱᱟ᱾ ᱟᱢ ᱠᱤᱢ ᱞᱟᱹᱭᱟ ᱡᱮ ᱢᱟᱱᱮ ᱚᱱᱠᱟ ᱡᱩᱫᱟᱹ ᱞᱮᱠᱟᱱᱟᱜ ᱡᱚᱢᱟᱜ ᱧᱩᱣᱟᱜ ᱫᱚᱨᱠᱟᱨ ᱠᱟᱱᱟ ᱯᱨᱮᱠᱴᱤᱥ ᱛᱟᱭᱚᱢ? ᱦᱳᱭ᱾ ᱟᱨ ᱪᱮᱫ ᱠᱚ ᱡᱚᱢ ᱧᱩ ᱦᱩᱭᱩᱜᱼᱟ? ᱚᱱᱠᱟ ᱛᱚᱣᱟ ᱠᱚ, ᱦᱮᱸ᱾ ᱦᱚᱨᱞᱤᱠᱥ ᱠᱚ, ᱦᱮᱸ᱾ ᱟᱨ ᱚᱱᱠᱟ ᱤᱭᱟᱹ ᱠᱚ᱾ ᱛᱟᱦᱚᱞᱮ ᱟᱢ ᱫᱚ ᱛᱟᱦᱚᱞᱮ ᱯᱨᱮᱠᱴᱤᱥ ᱛᱟᱭᱚᱢ ᱪᱮᱫ ᱠᱚᱢ ᱡᱚᱢ ᱧᱩᱭᱟ? ᱟᱯᱮᱞ, ᱟᱺᱜᱩᱨ᱾ ᱦᱮᱸ᱾ ᱟᱨ ᱚᱱᱠᱟ ᱡᱟᱦᱟᱸ ᱥᱚᱨᱠᱟᱨ ᱪᱟᱹᱠᱨᱤ ᱱᱩᱠᱨᱤ ᱠᱚ ᱦᱩᱭ ᱠᱟᱱᱟ ᱥᱮ ᱵᱟᱝ? ᱚᱱᱟ ᱫᱚ ᱵᱟᱝ᱾ ᱚᱱᱠᱟ ᱫᱚ ᱵᱟᱝ ᱜᱮ? ᱦᱳᱭ, ᱯᱷᱚᱨᱚᱢ ᱯᱮᱨᱮᱡ ᱞᱮᱜᱼᱟ, ᱯᱮᱨᱮᱡ ᱠᱟᱛᱮ ᱵᱟᱭ ᱜᱟᱱ ᱞᱮᱱ ᱛᱤᱧᱟᱹ, ᱟᱫᱚᱧ ᱟᱹᱲᱤᱥ ᱮᱱ ᱛᱮ ᱱᱤᱛᱚᱜ ᱫᱚ᱾ ᱟᱪᱪᱷᱟ, ᱟᱢᱟᱜ ᱥᱮᱪᱮᱫ ᱫᱟᱲᱮ ᱫᱚ? ᱢᱟᱱᱮ ᱟᱢᱟᱜ ᱥᱤᱠᱠᱷᱟᱜᱚᱛᱚ ᱡᱳᱜᱽᱜᱚᱛᱟ ᱛᱤᱱᱟᱹᱜ? ᱯᱟᱲᱦᱟᱜ? ᱦᱮᱸ᱾ ᱟᱫᱚ ᱞᱚᱝ ᱢᱮᱴᱨᱤᱠ ᱦᱟᱹᱵᱤᱡ ᱯᱟᱲᱦᱟᱣ ᱞᱮᱱᱟ᱾ ᱟᱪᱪᱷᱟ᱾ ᱟᱨ ᱦᱟᱯᱮᱱ ᱫᱤᱱ ᱨᱮ ᱟᱢ ᱠᱷᱮᱞᱳᱸᱰᱤᱭᱟᱹ ᱞᱮᱠᱟᱛᱮ ᱛᱤᱱᱟᱹᱜ ᱡᱷᱟᱹᱞ ᱞᱟᱦᱟ ᱪᱟᱞᱟᱜ ᱥᱟᱱᱟᱭᱮᱫ ᱢᱮᱭᱟ? ᱱᱤᱛᱚᱜ ᱫᱚ ᱟᱨ ᱤᱱᱟᱹᱜ ᱜᱤᱧ ᱠᱷᱮᱞᱟ᱾ ᱟᱫᱚ ᱵᱟᱢ ᱠᱷᱮᱞᱟ? ᱦᱚᱲ ᱫᱚᱠᱚ ᱞᱟᱹᱭᱫᱟ ᱟᱨᱦᱚᱸ ᱞᱟᱦᱟ ᱪᱟᱞᱟᱜ ᱢᱮ, ᱢᱟᱱᱮ ᱡᱮ ᱡᱮᱜᱮᱛ ᱢᱟᱱᱮ ᱵᱤᱥᱥᱚ ᱠᱚᱨᱮ ᱦᱚᱸ ᱠᱷᱮᱞ ᱵᱩᱡᱷᱟᱹᱣ ᱠᱟᱱᱟ᱾ ᱟᱢ ᱫᱚ ᱠᱤ ᱚᱱᱠᱟᱱᱟᱜ ᱟᱥᱟ ᱵᱟᱹᱱᱩᱜ ᱛᱟᱢᱟ? ᱟᱪᱪᱷᱟ, ᱛᱮᱦᱮᱧ ᱡᱮ ᱟᱢᱮᱢ ᱫᱚᱥᱟᱨ ᱟᱠᱟᱱ ᱱᱚᱣᱟ ᱠᱷᱮᱞᱳᱰ ᱦᱮᱯᱨᱟᱣ ᱨᱮ, ᱪᱮᱫ ᱞᱮᱠᱟᱢ ᱵᱩᱡᱽ ᱮᱫᱟ? ᱴᱷᱤᱠ ᱜᱮᱭᱟ, ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱟᱨ ᱱᱚᱛᱮ ᱨᱮ ᱠᱤ ᱡᱟᱦᱟᱸᱭ ᱯᱮᱲᱟ ᱢᱮᱱᱟᱜ ᱠᱚᱣᱟ? ᱵᱟᱹᱪᱩᱜ ᱠᱚᱣᱟ᱾ ᱛᱟᱦᱚᱞᱮ ᱪᱤᱠᱟᱹᱛᱮᱢ ᱦᱮᱡ ᱟᱠᱟᱱᱟ ᱩᱱ ᱥᱟᱺᱜᱤᱧ ᱠᱷᱚᱱᱟᱜ? ᱱᱚᱰᱮ ᱢᱮᱫᱽᱱᱤᱯᱩᱨ ᱠᱞᱟᱵᱽ ᱠᱷᱚᱱᱤᱧ ᱠᱷᱮᱞ ᱛᱟᱦᱮᱸᱫ ᱥᱮ᱾ ᱟᱨ ᱪᱮᱫ ᱮᱢ ᱠᱷᱮᱞ ᱛᱟᱦᱮᱸᱫ ᱚᱸᱰᱮ ᱫᱚ? ᱚᱸᱰᱮ ᱠᱷᱚᱱ ᱜᱮ ᱱᱚᱣᱟᱧ ᱠᱷᱮᱞ ᱛᱟᱦᱮᱸᱫ᱾ ᱟᱪᱪᱷᱟ᱾ ᱟᱨ ᱚᱸᱰᱮ ᱠᱷᱮᱞ ᱠᱟᱛᱮ ᱚᱸᱰᱮ ᱠᱷᱚᱱ ᱜᱮ ᱠᱷᱚᱵᱚᱨᱤᱧ ᱧᱟᱢᱟ, ᱟᱨ ᱱᱚᱛᱮᱧ ᱦᱤᱡᱩᱜᱼᱟ᱾ ᱴᱷᱤᱠ ᱜᱮᱭᱟ, ᱥᱟᱹᱜᱩᱱ ᱴᱤᱵᱷᱤ ᱯᱟᱦᱴᱟ ᱠᱷᱚᱱ ᱟᱢ ᱞᱟᱹᱜᱤᱫ ᱟᱞᱮᱭᱟᱜ ᱥᱟᱨᱦᱟᱣ ᱛᱷᱩᱢ ᱛᱟᱦᱮᱱᱟ᱾ ᱦᱟᱯᱮᱱ ᱫᱤᱱ ᱟᱢ ᱦᱚᱸ ᱟᱹᱰᱤ ᱢᱟᱨᱟᱝ, ᱟᱹᱰᱤ ᱡᱤᱞᱤᱧ, ᱟᱹᱰᱤ ᱥᱟᱺᱜᱤᱧ ᱪᱟᱞᱟᱜ ᱢᱮ ᱠᱷᱮᱞᱳᱰ ᱤᱫᱤ ᱠᱟᱛᱮ᱾ ᱢᱟ ᱮᱱᱠᱷᱟᱱ ᱥᱟᱨᱦᱟᱣ, ᱡᱚᱦᱟᱨ ᱜᱮ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾